ᱟᱢ ᱡᱩᱫᱤ ᱥᱚᱢᱟᱡᱽ ᱨᱮᱱᱟᱜ ᱠᱟᱹᱢᱤ ᱮᱠᱢᱟᱛᱨᱚ ᱯᱟᱨᱜᱟᱱᱟ ᱢᱚᱦᱚᱞᱟᱜ ᱠᱟᱛᱷᱟᱢ ᱢᱮᱱᱟ, ᱛᱟᱦᱚᱞᱮ 2014 ᱥᱟᱞ ᱢᱟᱲᱟᱝ, ᱡᱚᱠᱷᱚᱱ ᱯᱟᱨᱜᱟᱱᱟ ᱢᱚᱦᱚᱞ 2013-14 ᱥᱟᱞ ᱨᱮ ᱵᱮᱱᱟᱜ ᱠᱟᱱᱟ, ᱚᱱᱟ ᱢᱟᱲᱟᱝ ᱥᱟᱱᱛᱟᱲ ᱥᱚᱢᱟᱡᱽ ᱵᱟᱝ ᱛᱟᱦᱮᱸ ᱠᱟᱱᱟ? ᱱᱚᱜᱼᱚᱭ ᱡᱮ ᱢᱚᱦᱚᱞ ᱟᱹᱨᱤ, ᱢᱚᱦᱚᱞ ᱟᱹᱨᱤ, ᱢᱚᱦᱚᱞ ᱟᱹᱨᱤ ᱟᱹᱨᱤ ᱛᱮ ᱱᱤᱛ ᱫᱚ ᱠᱤᱱᱛᱩ ᱩᱱᱠᱩ ᱟᱠᱚᱣᱟᱜ ᱥᱴᱮᱱᱰ ᱠᱷᱚᱱ ᱥᱟᱦᱟ ᱠᱟᱛᱮ ᱩᱱᱠᱩ ᱢᱟᱹᱡᱷᱤ ᱟᱹᱨᱤ ᱠᱚ ᱢᱮᱱᱫᱟ᱾ ᱢᱟᱹᱡᱷᱤ ᱟᱹᱨᱤ ᱢᱮᱱ ᱦᱩᱭᱩᱜ ᱛᱟᱠᱚᱣᱟ᱾ ᱡᱟᱦᱟᱸᱭ ᱥᱚᱝᱜᱚᱴᱷᱚᱱ ᱜᱮᱠᱚ ᱦᱩᱭᱮᱱ, ᱢᱟᱹᱡᱷᱤ ᱟᱹᱨᱤ ᱛᱮᱦᱮᱧ ᱡᱩᱫᱤ ᱵᱟᱠᱚ ᱢᱮᱱᱟ, ᱵᱟᱠᱚ ᱟᱯᱱᱟᱨᱟ, ᱛᱟᱦᱚᱞᱮ ᱥᱚᱢᱟᱡᱽ ᱠᱟᱹᱢᱤ ᱨᱮᱱᱟᱜ ᱦᱚᱠᱫᱟᱨ ᱠᱷᱚᱱ ᱩᱱᱠᱩ ᱫᱚ ᱟᱹᱰᱤ ᱛᱟᱭᱚᱢ ᱨᱮᱠᱚ ᱛᱟᱦᱮᱱᱟ ᱮᱵᱚᱝ ᱥᱟᱦᱟ ᱪᱟᱞᱟᱜᱼᱟ᱾ ᱯᱟᱹᱴᱷᱩᱣᱟᱹ ᱜᱟᱶᱛᱟᱭ ᱩᱭᱦᱟᱹᱨ ᱮᱫᱟ, ᱟᱵᱚ ᱢᱚᱛᱚ ᱴᱷᱮᱱ ᱥᱚᱢᱟᱡᱽ ᱨᱮᱱᱟᱜ ᱟᱹᱨᱤᱪᱟᱹᱞᱤ, ᱞᱟᱠᱪᱟᱨ ᱱᱚᱰᱮ ᱢᱚᱛᱚ ᱛᱟᱦᱮᱸ ᱫᱚ ᱵᱟᱝ, ᱣᱟᱨᱞᱰ ᱨᱮ ᱱᱚᱣᱟ ᱮᱥᱴᱟᱵᱞᱤᱥ ᱞᱟᱹᱜᱤᱫ᱾ ᱡᱮᱢᱚᱱ ᱵᱤᱥᱮᱥ ᱥᱩᱛᱨᱚ ᱛᱮ ᱡᱟᱦᱟᱸ ᱞᱮᱠᱟ ᱠᱷᱚᱵᱚᱨ ᱵᱟᱲᱟᱭ ᱟᱠᱟᱱᱟ ᱡᱮ ᱯᱟᱹᱴᱷᱩᱣᱟᱹ ᱜᱟᱶᱛᱟ ᱫᱤᱥᱚᱢ ᱨᱮᱱᱟᱜ ᱦᱚᱸ ᱫᱟᱹᱵᱤᱭᱮᱫᱟᱭ, ᱮᱱᱠᱷᱟᱱ ᱫᱤᱥᱚᱢ ᱨᱮᱱᱟᱜ ᱡᱚᱠᱷᱚᱱᱮ ᱫᱟᱹᱵᱤᱭᱮᱫᱟᱭ, ᱛᱟᱦᱚᱞᱮ ᱱᱚᱣᱟ ᱠᱚ ᱪᱮᱫᱟᱜ ᱵᱟᱭ ᱩᱭᱦᱟᱹᱨ ᱮᱫᱟ? ᱟᱪᱪᱷᱟ, ᱵᱷᱟᱨᱚᱛ ᱫᱤᱥᱚᱢ ᱨᱮᱱ ᱵᱩᱱᱤᱭᱟᱹᱫᱤ ᱦᱚᱲ ᱡᱩᱫᱤ ᱤᱧ ᱠᱟᱹᱱᱟᱹᱧ, ᱢᱟᱱᱮ ᱚᱨᱛᱷᱟᱛ ᱥᱟᱱᱛᱟᱲ ᱠᱟᱱᱟ ᱠᱚ, ᱟᱹᱫᱤᱵᱟᱹᱥᱤ ᱦᱚᱲ ᱠᱟᱱᱟ ᱠᱚ, ᱛᱟᱦᱚᱞᱮ ᱱᱚᱜᱼᱚ ᱱᱚᱣᱟ ᱫᱟᱹᱵᱤ ᱠᱤ ᱠᱷᱩᱵ ᱚᱱᱱᱟᱭ ᱠᱟᱱᱟ? ᱡᱚᱦᱟᱨ᱾ ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱ ᱢᱤᱫᱴᱟᱝ ᱯᱨᱮᱥ ᱢᱤᱴ ᱚᱨᱜᱟᱱᱟᱭᱤᱡᱽ ᱦᱩᱭ ᱠᱟᱱᱟ᱾ ᱛᱮᱦᱮᱧᱟᱜ ᱱᱚᱣᱟ ᱯᱨᱮᱥ ᱢᱤᱴ ᱟᱠᱷᱲᱟ ᱨᱮ ᱥᱮᱴᱮᱨ ᱢᱮᱱᱟᱜ ᱠᱚᱣᱟ ᱡᱟᱦᱟᱸᱭ ᱤᱭᱩᱴᱤᱭᱩᱵᱽ ᱪᱮᱱᱮᱞ ᱠᱚ, SNB live, Santal ᱫᱤᱥᱚᱢ ᱴᱤᱵᱷᱤ, ᱥᱟᱱᱛᱟᱞ ᱟᱯᱰᱮᱴ ᱵᱚᱭ ᱟᱨ ᱦᱩᱞ ᱥᱟᱸᱫᱮᱥ᱾ ᱛᱮᱦᱮᱧ ᱤᱧ ᱥᱩᱥᱟᱱᱛᱚ ᱥᱚᱨᱮᱱ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱯᱷᱟᱣᱩᱱᱰᱟᱨ ᱯᱨᱮᱥᱤᱰᱮᱱᱴ, ᱚᱱᱟ ᱥᱟᱶ ᱥᱟᱶᱛᱮ ᱤᱧᱟᱹᱜ ᱮᱛᱚᱢ ᱯᱟᱦᱴᱟ ᱨᱮ ᱢᱮᱱᱟᱭᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱮᱱᱴᱨᱟᱞ ᱠᱚᱢᱤᱴᱤ ᱨᱮᱱ ᱥᱩᱛᱨᱮᱛ ᱢᱟᱱᱚᱛᱟᱱ ᱞᱟᱞᱪᱟᱸᱫᱽ ᱥᱚᱨᱮᱱ, ᱤᱧᱟᱹᱜ ᱠᱚᱬᱮ ᱯᱟᱦᱴᱟ ᱨᱮ ᱢᱮᱱᱟᱭᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱯᱟᱨᱥᱮᱛ ᱢᱟᱱᱚᱛᱟᱱ ᱥᱚᱭᱞᱮᱱ ᱵᱮᱥᱨᱟ᱾ ᱟᱫᱚ ᱛᱮᱦᱮᱧ ᱦᱟᱸᱜ ᱟᱭᱢᱟ ᱴᱚᱯᱤᱠ ᱪᱮᱛᱟᱱ ᱠᱚᱛᱮ ᱜᱮ ᱛᱮᱦᱮᱧ ᱦᱟᱸᱜ ᱠᱩᱠᱞᱤ ᱨᱚᱯᱚᱲ ᱵᱚᱱ ᱛᱚᱸᱜᱮ ᱤᱫᱤᱭᱟ᱾ ᱯᱟᱹᱴᱷᱩᱣᱟᱹ ᱜᱟᱶᱛᱟ ᱵᱷᱟᱵᱽᱱᱟ ᱦᱩᱭ ᱫᱟᱲᱮᱭᱟᱜᱼᱟ ᱦᱟᱸᱜ ᱥᱚᱢᱟᱡᱽ ᱛᱟᱞᱟᱨᱮ ᱡᱩᱢᱤᱫ ᱞᱟᱹᱜᱤᱫ᱾ ᱟᱫᱚ ᱟᱯᱮ ᱠᱚᱴᱷᱮᱱ ᱜᱮ ᱤᱧᱟᱹᱜ ᱱᱤᱛᱚᱜ ᱫᱚ ᱱᱮᱦᱚᱨ ᱡᱮ ᱢᱟ ᱟᱯᱮ ᱞᱮᱠᱟ ᱠᱟᱛᱮ ᱟᱯᱮᱭᱟᱜ ᱠᱩᱠᱞᱤ ᱠᱚ ᱱᱚᱰᱮ ᱫᱚᱦᱚᱭ ᱛᱟᱵᱚᱱ ᱯᱮ, ᱟᱨ ᱢᱤᱫ ᱢᱤᱫ ᱛᱮ ᱚᱱᱟ ᱠᱚᱫᱚ ᱟᱫᱚ ᱦᱟᱸᱜ ᱵᱚᱱ ᱛᱷᱩᱛᱤ ᱜᱟᱞᱢᱟᱨᱟᱣ ᱵᱚᱱ ᱛᱚᱸᱜᱮ ᱤᱫᱤᱭᱟ᱾ ᱜᱚᱢᱠᱮ, ᱛᱮᱦᱮᱧ ᱱᱚᱣᱟ ᱥᱟᱱᱛᱟᱲ ᱥᱟᱶᱛᱟ ᱛᱟᱞᱟᱨᱮ ᱟᱭᱢᱟ ᱜᱚᱴᱟᱝ ᱥᱚᱝᱜᱚᱴᱷᱚᱱ ᱢᱮᱱᱟᱜᱼᱟ, ᱢᱮᱱᱠᱷᱟᱱ ᱛᱮᱦᱮᱧ ᱱᱚᱜᱼᱚᱭ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱩᱭᱦᱟᱹᱨ ᱪᱤᱱᱛᱟᱹ ᱵᱷᱟᱵᱽᱱᱟ ᱥᱮ ᱩᱱᱤᱭᱟᱜ ᱢᱚᱛᱟᱫᱚᱨᱥᱚ ᱫᱚ ᱪᱮᱫ ᱠᱟᱱ ᱛᱟᱭᱟ? ᱪᱮᱫ ᱩᱭᱦᱟᱹᱨ ᱛᱮ ᱛᱮᱦᱮᱧ ᱱᱩᱭᱮ ᱠᱟᱹᱢᱤ ᱠᱟᱱᱟ? ᱟᱥᱚᱞᱮ ᱯᱟᱹᱴᱷᱩᱣᱟᱹ ᱜᱟᱶᱛᱟ ᱩᱭᱦᱟᱹᱨ ᱡᱩᱫᱤ ᱵᱚᱱ ᱢᱮᱱᱟ, ᱚᱱᱟ ᱫᱚ ᱦᱟᱸᱜ ᱟᱹᱰᱤ ᱩᱛᱟᱹᱨ ᱠᱟᱛᱷᱟ ᱜᱮ ᱨᱚᱲᱚᱜᱼᱟ, ᱢᱮᱱᱠᱷᱟᱱ ᱥᱟᱱᱛᱟᱲ ᱥᱟᱶᱛᱟ ᱡᱚᱠᱷᱚᱱ ᱦᱤᱴᱟᱹᱝ ᱡᱷᱟᱲᱟᱝ ᱟᱠᱟᱱᱟ, ᱥᱟᱱᱛᱟᱲ ᱥᱟᱶᱛᱟ ᱨᱮᱱᱟᱜ ᱟᱹᱨᱤ ᱠᱚ, ᱟᱹᱱ ᱠᱚ ᱡᱚᱠᱷᱚᱱ ᱜᱟᱭᱞᱳ ᱥᱟᱭᱞᱳᱜ ᱠᱟᱱᱟ, ᱥᱟᱱᱛᱟᱲ ᱯᱟᱹᱴᱷᱩᱣᱟᱹ ᱠᱚ ᱥᱠᱩᱞ ᱨᱮ, ᱠᱚᱞᱮᱡᱽ ᱨᱮ ᱚᱞᱚᱜ ᱯᱟᱲᱦᱟᱣ ᱨᱮ ᱡᱚᱠᱷᱚᱱ ᱟᱱᱟᱴ ᱥᱤᱨᱡᱟᱹᱣ ᱠᱟᱱᱟ, ᱱᱚᱜᱼᱚ ᱱᱚᱝᱠᱟᱱ ᱟᱭᱢᱟ ᱟᱱᱟᱴ, ᱱᱚᱜᱼᱚ ᱱᱚᱝᱠᱟᱱ ᱟᱭᱢᱟ ᱟᱱᱟᱴ ᱡᱚᱠᱷᱚᱱ ᱟᱞᱮᱭᱟᱜ ᱢᱮᱫ ᱥᱟᱢᱟᱝ ᱨᱮ, ᱟᱞᱮ ᱫᱚ ᱩᱱ ᱫᱚ ᱠᱚᱞᱮᱡᱽ ᱯᱟᱹᱴᱷᱩᱣᱟᱹ ᱠᱟᱱᱟᱞᱮ, ᱡᱚᱠᱷᱚᱱ ᱟᱞᱮ ᱞᱮ ᱧᱮᱞ ᱮᱫᱟ, ᱟᱞᱮ ᱞᱮ ᱛᱚᱦᱚᱫᱚᱜ ᱠᱟᱱᱟ, ᱟᱞᱮ ᱞᱮ ᱦᱟᱲᱟᱜᱚᱜ ᱠᱟᱱᱟ, ᱴᱷᱤᱠ ᱚᱱᱮ ᱩᱱ ᱥᱚᱢᱚᱭ ᱜᱮ ᱱᱚᱜᱼᱚ ᱱᱚᱣᱟ ᱠᱚ ᱥᱟᱱᱟᱢᱟᱜ ᱥᱟᱵ ᱥᱟᱢᱴᱟᱣ ᱠᱟᱛᱮ ᱢᱤᱫᱴᱟᱝ ᱵᱷᱮᱜᱟᱨ, ᱢᱤᱫᱴᱟᱝ ᱡᱩᱢᱤᱫ ᱛᱮᱭᱟᱨ ᱞᱟᱹᱭᱛᱮ ᱱᱚᱣᱟ ᱯᱟᱹᱴᱷᱩᱣᱟᱹ ᱜᱟᱶᱛᱟ ᱛᱮᱭᱟᱨ ᱞᱮᱱᱟ᱾ ᱯᱟᱹᱴᱷᱩᱣᱟᱹ ᱜᱟᱶᱛᱟ ᱛᱮᱭᱟᱨ ᱮᱱᱟ ᱢᱟᱱᱮ ᱩᱱᱤᱭᱟᱜ ᱱᱤᱡᱚᱥᱥᱚ ᱢᱤᱫᱴᱟᱝ ᱥᱟᱹᱨᱭᱟᱹᱲ, ᱢᱤᱫᱴᱟᱝ ᱯᱷᱤᱞᱳᱡᱚᱯᱷᱤ, ᱡᱟᱦᱟᱸ ᱯᱷᱤᱞᱳᱡᱚᱯᱷᱤ ᱥᱟᱢᱟᱝ ᱠᱟᱛᱮ ᱡᱩᱫᱤ ᱵᱚᱱ ᱠᱟᱹᱢᱤᱭᱟ, ᱯᱟᱹᱴᱷᱩᱣᱟᱹ ᱜᱟᱶᱛᱟ ᱮᱠᱫᱚᱢ ᱯᱩᱥᱴᱟᱹᱣ ᱩᱨᱤᱡ ᱢᱤᱫᱴᱟᱝ ᱵᱷᱟᱵᱽᱱᱟ ᱫᱚ ᱱᱚᱣᱟ ᱠᱟᱱᱟ ᱡᱮ ᱜᱚᱴᱟ ᱵᱷᱟᱨᱚᱛ ᱫᱤᱥᱚᱢ ᱫᱚ ᱪᱮᱫᱟᱜ, ᱜᱚᱴᱟ ᱫᱷᱟᱹᱨᱛᱤ ᱯᱩᱨᱤ ᱨᱮᱱ ᱥᱟᱱᱛᱟᱲ ᱡᱟᱹᱛ ᱛᱟᱞᱟᱨᱮ ᱢᱤᱫᱴᱟᱝ ᱵᱷᱮᱜᱟᱨ ᱡᱩᱢᱤᱫ ᱛᱮᱭᱟᱨᱚᱜᱼᱟ᱾ ᱴᱷᱤᱠ ᱦᱚᱸᱜᱼᱚ ᱱᱚᱣᱟ ᱴᱷᱟᱶ ᱠᱷᱚᱱ ᱜᱮ ᱯᱟᱹᱴᱷᱩᱣᱟᱹ ᱜᱟᱶᱛᱟ ᱫᱚ ᱵᱮᱨᱮᱫ ᱥᱟᱹᱨᱤ ᱠᱟᱱᱟ᱾ ᱟᱭᱢᱟ ᱫᱷᱟᱣ ᱧᱮᱞ ᱟᱠᱟᱱᱟ, ᱠᱚᱢᱮᱱᱴ ᱠᱚ ᱛᱟᱞᱟ ᱛᱮᱦᱚᱸ ᱦᱮᱡ ᱟᱠᱟᱱᱟ ᱡᱮ ᱯᱟᱹᱴᱷᱩᱣᱟᱹ ᱜᱟᱶᱛᱟ ᱫᱚ ᱯᱟᱹᱴᱷᱩᱣᱟᱹ ᱠᱚᱣᱟᱜ ᱜᱮ ᱠᱟᱹᱢᱤ ᱠᱟᱱᱟᱭ, ᱱᱩᱭ ᱫᱚ ᱟᱨᱦᱚᱸ ᱥᱟᱶᱛᱟ ᱨᱮᱱᱟᱜ ᱫᱚ ᱪᱮᱫ ᱮ ᱠᱟᱹᱢᱤᱭᱟ, ᱚᱱᱟ ᱞᱟᱹᱜᱤᱫ ᱮᱴᱟᱜ ᱥᱚᱝᱜᱚᱴᱷᱚᱱ ᱢᱮᱱᱟᱜᱼᱟ, ᱡᱟᱦᱟᱸ ᱫᱚ ᱧᱩᱢ ᱦᱟᱞᱟᱝ ᱛᱮᱦᱚᱸ ᱞᱟᱹᱭ ᱠᱟᱫᱟ ᱠᱚ, ᱡᱟᱦᱟᱸ ᱫᱚ ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱥᱟᱢᱟᱝ ᱨᱮ ᱢᱮᱱᱟᱜ ᱟᱠᱟᱫᱟ ᱡᱮ ᱱᱩᱭ ᱜᱮ ᱥᱚᱢᱟᱡᱽ ᱨᱮᱱᱟᱜ ᱮ ᱠᱟᱹᱢᱤ ᱠᱟᱱᱟ, ᱱᱩᱠᱩ ᱫᱚ ᱥᱠᱩᱞ ᱠᱚᱞᱮᱡᱽ ᱠᱚᱨᱮᱱᱟᱜ ᱡᱟᱦᱟᱸ ᱠᱟᱹᱢᱤ ᱠᱚ ᱠᱟᱱᱟ ᱚᱱᱟ ᱠᱚᱜᱮ ᱠᱚ ᱠᱟᱹᱢᱤ ᱠᱟᱱᱟ᱾ ᱱᱚᱣᱟ ᱤᱫᱤ ᱠᱟᱛᱮ ᱟᱯᱮᱭᱟᱜ ᱩᱭᱦᱟᱹᱨ ᱪᱤᱱᱛᱟᱹ ᱵᱷᱟᱵᱽᱱᱟ ᱥᱮ ᱟᱯᱮᱭᱟᱜ ᱞᱟᱹᱭ ᱪᱮᱫ? ᱟᱹᱰᱤ ᱪᱮᱦᱨᱟᱱ ᱠᱩᱠᱞᱤ᱾ ᱵᱤᱥᱚᱭ ᱦᱩᱭᱩᱜ ᱠᱟᱱᱟ ᱱᱚᱝᱠᱟ, ᱥᱚᱢᱟᱡᱽ ᱨᱮᱱᱟᱜ ᱠᱟᱹᱢᱤ, ᱱᱚᱣᱟ ᱟᱹᱭᱫᱟᱹᱨ ᱫᱚ ᱡᱷᱚᱛᱚ ᱦᱚᱲᱟᱜ ᱢᱮᱱᱟᱜᱼᱟ᱾ 2 ᱱᱟᱢᱵᱟᱨ ᱡᱟᱦᱟᱸ ᱠᱟᱛᱷᱟᱧ ᱢᱮᱱᱟ, ᱢᱤᱫᱴᱟᱝ ᱯᱟᱹᱴᱷᱩᱣᱟᱹ ᱚᱞᱚᱜ ᱯᱟᱲᱦᱟᱣ ᱡᱚᱠᱷᱚᱱ ᱚᱞᱚᱜ ᱯᱟᱲᱦᱟᱣᱮ ᱥᱮᱬᱟᱭᱟ, ᱵᱟᱹᱭ ᱵᱟᱹᱭ ᱛᱮ ᱦᱟᱨᱟ ᱨᱟᱠᱟᱵ ᱠᱟᱱᱟᱭ, ᱩᱱᱤᱭᱟᱜ ᱵᱷᱤᱛᱛᱤ ᱠᱤᱱᱛᱩ ᱥᱚᱢᱟᱡᱽ ᱦᱩᱭᱩᱜᱼᱟ᱾ ᱩᱱᱤ ᱥᱚᱢᱟᱡᱽ ᱠᱷᱚᱱ ᱡᱚᱠᱷᱚᱱ ᱜᱮ ᱥᱟᱦᱟᱜ ᱟᱭ, ᱥᱚᱢᱟᱡᱽ ᱥᱟᱦᱟ ᱠᱟᱛᱮ ᱡᱚᱠᱷᱚᱱ ᱚᱞᱚᱜ ᱯᱟᱲᱦᱟᱣ ᱮ ᱥᱮᱬᱟᱭᱟ, ᱢᱤᱫ ᱫᱤᱱ ᱥᱚᱢᱟᱡᱽ ᱮ ᱦᱤᱲᱤᱧᱟ᱾ ᱤᱱ ᱦᱤᱞᱳᱜ ᱡᱚᱠᱷᱚᱱ ᱟᱢ ᱢᱤᱫᱴᱟᱝ ᱯᱟᱹᱴᱷᱩᱣᱟᱹᱢ ᱠᱩᱞᱤᱭᱮᱭᱟ, ᱩᱱᱤ ᱫᱚ ᱯᱨᱚᱛᱤᱥᱴᱷᱤᱛᱚ ᱠᱟᱱᱟᱭ, ᱤᱱ ᱦᱤᱞᱳᱜ ᱫᱚ ᱮᱥᱴᱟᱵᱞᱤᱥᱰ ᱠᱟᱱᱟᱭ, ᱡᱮ ᱟᱢ ᱥᱚᱢᱟᱡᱽ ᱪᱮᱫ ᱯᱷᱤᱰᱵᱮᱠ ᱮᱢ ᱮᱢᱟᱭᱟ, ᱩᱱᱤ ᱠᱤᱱᱛᱩ ᱯᱷᱤᱰᱵᱮᱠ ᱵᱟᱭ ᱮᱢ ᱫᱟᱲᱮᱭᱟᱭᱟ᱾ ᱪᱮᱫᱟᱜ? ᱥᱳᱥᱟᱞ ᱮᱰᱩᱠᱮᱥᱚᱱ ᱩᱱᱤ ᱴᱷᱮᱱ ᱵᱟᱹᱱᱩᱜᱼᱟ᱾ ᱱᱚᱜᱼᱚ ᱱᱚᱰᱮ ᱵᱟᱨᱭᱟ ᱦᱟᱹᱴᱤᱧ ᱦᱟᱹᱴᱤᱧ ᱠᱟᱛᱮ ᱠᱟᱹᱴᱤᱡ ᱨᱚᱲ ᱞᱮᱠᱷᱟᱱ ᱫᱚ ᱟᱨ ᱠᱟᱹᱴᱤᱡ ᱯᱩᱥᱴᱟᱹᱜᱼᱟ ᱯᱟᱞᱮᱱ, ᱫᱤᱠᱩ ᱮᱵᱚᱝ ᱥᱟᱱᱛᱟᱲ᱾ ᱠᱟᱨᱚᱱ ᱦᱩᱭᱩᱜ ᱠᱟᱱᱟ, ᱵᱷᱟᱨᱚᱛ ᱫᱤᱥᱚᱢ ᱡᱟᱦᱟᱸ ᱟᱹᱨᱤ ᱛᱮ ᱪᱟᱞᱟᱜ ᱠᱟᱱᱟ, ᱡᱟᱦᱟᱸ ᱠᱟᱞᱪᱟᱨ ᱛᱮ ᱪᱟᱞᱟᱜ ᱠᱟᱱᱟ, ᱱᱚᱣᱟ ᱫᱚ ᱫᱤᱠᱩ ᱠᱚᱣᱟᱜ ᱠᱟᱞᱪᱟᱨ ᱠᱟᱱᱟ᱾ ᱟᱢᱟᱜ ᱮᱰᱩᱠᱮᱥᱚᱱ ᱡᱟᱦᱟᱸ ᱠᱟᱱᱟ, ᱚᱞᱚᱜ ᱯᱟᱲᱦᱟᱣ ᱡᱟᱦᱟᱸ ᱠᱟᱱᱟ, ᱟᱢ ᱫᱚ ᱚᱱᱟ ᱠᱟᱞᱪᱟᱨ ᱵᱷᱤᱛᱤᱨ ᱨᱮ ᱛᱟᱦᱮᱸ ᱠᱟᱛᱮ ᱟᱢ ᱚᱱᱟ ᱮᱰᱩᱠᱮᱥᱚᱱ ᱮᱢ ᱧᱟᱢ ᱮᱫᱟ᱾ ᱠᱷᱟᱱ ᱟᱢᱟᱜ ᱡᱟᱦᱟᱸ ᱥᱟᱱᱛᱟᱲ ᱥᱟᱶᱛᱟ ᱨᱮᱱᱟᱜ ᱡᱟᱦᱟᱸ ᱮᱰᱩᱠᱮᱥᱚᱱ ᱠᱟᱱᱟ, ᱱᱚᱜᱼᱚ ᱱᱚᱣᱟ ᱮᱰᱩᱠᱮᱥᱚᱱ ᱫᱚ ᱟᱵᱚ ᱫᱚ ᱠᱤᱱᱛᱩ ᱱᱚᱣᱟ ᱵᱷᱮᱞᱩ ᱵᱟᱵᱚᱱ ᱵᱩᱡᱽ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱢᱤᱫᱴᱟᱝ ᱫᱤᱠᱩ ᱦᱚᱸ ᱢᱤᱫᱴᱟᱝ ᱠᱟᱛᱷᱟ ᱡᱮᱢᱚᱱ ᱠᱚ ᱢᱮᱱᱟ ᱡᱮ ᱥᱚᱢᱟᱡᱽ ᱜᱚᱴᱷᱚᱱᱮ ᱪᱷᱟᱛᱨᱚ ᱪᱷᱟᱛᱨᱤদের ᱵᱷᱩᱢᱤᱠᱟ, ᱥᱚᱢᱟᱡᱽ ᱫᱮᱥ ᱜᱚᱴᱷᱚᱱᱮ ᱪᱷᱟᱛᱨᱚ ᱪᱷᱟᱛᱨᱤদের ᱵᱷᱩᱢᱤᱠᱟ, ᱯᱚᱨᱤᱵᱮᱥ ᱨᱚᱠᱠᱷᱟᱭ ᱪᱷᱟᱛᱨᱚ ᱪᱷᱟᱛᱨᱤদের ᱵᱷᱩᱢᱤᱠᱟ᱾ ᱟᱢ ᱢᱤᱫᱴᱟᱝ ᱯᱟᱹᱴᱷᱩᱣᱟᱹ ᱡᱩᱫᱤ ᱱᱚᱜᱼᱚ ᱱᱚᱣᱟ ᱮᱰᱩᱠᱮᱥᱚᱱ ᱵᱟᱝ ᱛᱟᱦᱮᱱ ᱛᱟᱭᱟ, ᱥᱚᱢᱟᱡᱽ ᱨᱮᱱᱟᱜ ᱮᱰᱩᱠᱮᱥᱚᱱ ᱵᱟᱝ ᱛᱟᱦᱮᱱ ᱛᱟᱭᱟ, ᱛᱟᱦᱚᱞᱮ ᱩᱱᱤ ᱠᱤᱱᱛᱩ ᱵᱟᱭ ᱯᱟᱹᱣᱲᱤ ᱢᱟᱲᱟᱝ ᱥᱮᱫ ᱵᱟᱭ ᱢᱟᱲᱟᱝ ᱤᱫᱤ ᱫᱟᱲᱮᱭᱟᱜᱼᱟ᱾ ᱱᱚᱣᱟ ᱡᱟᱦᱟᱸ ᱞᱮᱠᱟ ᱥᱟᱹᱨᱤ ᱠᱟᱱᱟ, ᱟᱨ ᱢᱤᱫᱴᱟᱝ ᱥᱟᱹᱨᱤ ᱠᱟᱛᱷᱟ ᱫᱚ ᱱᱚᱣᱟ ᱠᱟᱱᱟ, ᱩᱱᱤ ᱯᱟᱹᱴᱷᱩᱣᱟᱹ ᱡᱩᱫᱤ ᱛᱮᱦᱮᱧ ᱥᱚᱢᱟᱡᱽ ᱨᱮᱱᱟᱜ ᱮᱰᱩᱠᱮᱥᱚᱱ ᱵᱟᱭ ᱧᱟᱢᱟ, ᱠᱤᱪᱷᱩ ᱫᱤᱱ ᱛᱟᱭᱚᱢ ᱩᱱᱤ ᱯᱟᱹᱴᱷᱩᱣᱟᱹ ᱡᱚᱠᱷᱚᱱ ᱥᱚᱢᱟᱡᱽ ᱨᱮᱱᱟᱜ ᱟᱺᱜᱤᱵᱷᱟᱨᱮ ᱜᱚᱜᱟ, ᱤᱱ ᱦᱤᱞᱳᱜ ᱫᱚ ᱩᱱᱤᱭᱟᱜ ᱛᱟᱨᱮᱱ ᱟᱡ ᱞᱮᱠᱟ ᱠᱟᱛᱮ, ᱥᱚᱢᱟᱡᱽ ᱞᱮᱠᱟ ᱠᱟᱛᱮ ᱠᱮᱴᱮᱡ ᱵᱟᱝ ᱛᱮᱭᱟᱨᱚᱜ ᱛᱟᱭᱟ᱾ ᱚᱱᱟᱛᱮ ᱥᱚᱢᱟᱡᱽ ᱨᱮᱱᱟᱜ ᱠᱟᱹᱢᱤ ᱥᱟᱶ ᱥᱟᱶᱛᱮ ᱵᱟᱹᱵᱩ ᱟᱢ ᱦᱚᱸ ᱚᱞᱚᱜ ᱯᱟᱲᱦᱟᱣ ᱥᱮᱬᱟᱭ ᱢᱮ, ᱚᱞᱚᱜ ᱯᱟᱲᱦᱟᱣ ᱥᱮᱬᱟ ᱥᱟᱶ ᱥᱟᱶᱛᱮ ᱵᱟᱹᱵᱩ ᱟᱢ ᱦᱚᱸ ᱥᱚᱢᱟᱡᱽ ᱦᱚᱸ ᱪᱚᱨᱪᱟ ᱫᱟᱨᱟᱭ ᱢᱮ᱾ ᱛᱟᱦᱞᱮ ᱠᱷᱟᱱ ᱜᱮ ᱪᱮᱫ ᱪᱤᱠᱟᱹᱜᱼᱟ? ᱟᱢ ᱫᱚ ᱢᱤᱫ ᱫᱤᱱ ᱮᱰᱩᱠᱮᱥᱚᱱ ᱟᱢ ᱵᱟᱭ ᱟᱫ ᱫᱟᱲᱮᱭᱟᱢᱟ, ᱟᱨ ᱵᱟᱝᱠᱷᱟᱱ ᱮᱰᱩᱠᱮᱥᱚᱱ ᱜᱮ ᱟᱢ ᱫᱚ ᱥᱚᱢᱟᱡᱽ ᱠᱷᱚᱱᱮ ᱟᱫ ᱢᱮᱭᱟ᱾ ᱜᱚᱢᱠᱮ, ᱟᱨ ᱢᱤᱫᱴᱟᱝ ᱠᱩᱠᱞᱤ ᱦᱤᱡᱩᱜ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱠᱟᱱᱟ, ᱱᱩᱭ ᱜᱮ ᱥᱚᱢᱟᱡᱤᱠ ᱨᱮᱱᱟᱜ ᱮ ᱠᱟᱹᱢᱤ ᱠᱟᱱᱟ ᱥᱮ ᱱᱚᱣᱟ ᱜᱮ ᱟᱛᱳ ᱚᱲᱟᱜ ᱨᱮᱫᱚ ᱥᱚᱢᱟᱡᱽ ᱠᱚ ᱢᱚᱱᱮᱭᱮᱫᱟ? ᱢᱮᱱᱠᱷᱟᱱ ᱡᱟᱦᱟᱸ ᱟᱨᱚ ᱵᱟᱹᱠᱤ ᱠᱚ ᱢᱮᱱᱟᱜ ᱠᱟᱫᱟ, ᱚᱱᱟ ᱠᱚᱫᱚ ᱵᱟᱝᱢᱟ ᱥᱟᱠᱷᱟ ᱥᱚᱝᱜᱚᱴᱷᱚᱱ ᱠᱟᱱᱟ, ᱚᱱᱟ ᱨᱮᱱᱟᱜ ᱜᱮ ᱰᱟᱹᱨ ᱠᱟᱱᱟ᱾ ᱱᱚᱣᱟ ᱤᱫᱤ ᱠᱟᱛᱮ ᱱᱚᱣᱟ ᱠᱟᱛᱷᱟ ᱡᱟᱦᱟᱸ ᱞᱟᱹᱭᱚᱜ ᱠᱟᱱᱟ, ᱱᱚᱣᱟ ᱜᱮ ᱴᱷᱤᱠᱟ ᱥᱚᱢᱟᱡᱽ ᱨᱮᱱᱟᱜ ᱥᱤᱥᱴᱮᱢ ᱨᱮ, ᱥᱮ ᱟᱨᱚ ᱡᱟᱦᱟᱱᱟᱜ ᱮᱴᱟᱜᱟᱜ ᱩᱠᱩ ᱢᱮᱱᱟᱜ ᱟᱠᱟᱫᱟ? ᱟᱥᱚᱞᱮ ᱯᱟᱨᱜᱟᱱᱟ ᱢᱚᱦᱚᱞ ᱡᱚᱠᱷᱚᱱᱮᱢ ᱞᱟᱹᱭᱫᱟ, ᱟᱢ ᱵᱩᱡᱷᱟᱹᱣ ᱞᱟᱜᱟᱣ ᱟᱢᱟ ᱡᱮ ᱯᱟᱨᱜᱟᱱᱟ ᱢᱚᱦᱚᱞ ᱛᱤᱥ ᱵᱮᱱᱟᱣ ᱮᱱᱟ᱾ ᱟᱢ ᱡᱩᱫᱤ ᱥᱚᱢᱟᱡᱽ ᱨᱮᱱᱟᱜ ᱠᱟᱹᱢᱤ ᱮᱠᱢᱟᱛᱨᱚ ᱯᱟᱨᱜᱟᱱᱟ ᱢᱚᱦᱚᱞᱟᱜ ᱠᱟᱛᱷᱟᱢ ᱢᱮᱱᱟ, ᱛᱟᱦᱚᱞᱮ 2014 ᱥᱟᱞ ᱢᱟᱲᱟᱝ ᱡᱚᱠᱷᱚᱱ ᱯᱟᱨᱜᱟᱱᱟ ᱢᱚᱦᱚᱞ 2013-14 ᱥᱟᱞ ᱨᱮ ᱵᱮᱱᱟᱜ ᱠᱟᱱᱟ, ᱚᱱᱟ ᱢᱟᱲᱟᱝ ᱥᱟᱱᱛᱟᱲ ᱥᱚᱢᱟᱡᱽ ᱵᱟᱝ ᱛᱟᱦᱮᱸ ᱠᱟᱱᱟ? ᱚᱱᱟ ᱢᱟᱲᱟᱝ ᱛᱮ ᱥᱟᱱᱛᱟᱲ ᱥᱟᱶᱛᱟ ᱨᱮᱱᱟᱜ ᱞᱟᱠᱪᱟᱨ ᱟᱹᱨᱤᱪᱟᱹᱞᱤ ᱵᱟᱝ ᱛᱟᱦᱮᱸ ᱠᱟᱱᱟ? ᱚᱱᱟ ᱡᱩᱫᱤ ᱵᱚᱱ ᱦᱟᱭᱞᱟᱭᱤᱴᱟ, ᱡᱮᱢᱚᱱ ᱱᱤᱛ ᱜᱮ ᱮᱠᱢᱟᱛᱨᱚ ᱯᱟᱹᱴᱷᱩᱣᱟᱹ ᱜᱟᱶᱛᱟ ᱜᱮ ᱥᱚᱢᱟᱡᱽ ᱥᱟᱢᱟᱝ ᱠᱟᱛᱮ ᱢᱤᱫᱴᱟᱝ ᱠᱟᱛᱷᱟ ᱠᱮᱴᱮᱡ ᱥᱟᱺᱦᱤᱡ ᱮ ᱞᱟᱹᱭ ᱩᱨᱤᱡ ᱩᱛᱟᱹᱨ ᱟᱠᱟᱫᱟ, ᱢᱟᱹᱡᱷᱤ ᱟᱹᱨᱤ ᱜᱮ ᱨᱟᱡᱽᱯᱟᱴ ᱮ ᱪᱟᱞᱟᱣᱟ, ᱢᱟᱹᱡᱷᱤ ᱟᱹᱨᱤ ᱨᱮᱱᱟᱜ ᱠᱟᱛᱷᱟ᱾ ᱢᱮᱱᱠᱷᱟᱱ ᱯᱟᱨᱜᱟᱱᱟ ᱢᱚᱦᱚᱞ ᱫᱚ ᱢᱚᱦᱚᱞ ᱟᱹᱨᱤ ᱠᱚ ᱢᱮᱱ ᱞᱮᱫᱟ᱾ ᱢᱤᱫᱴᱟᱝ ᱱᱚᱜᱼᱚᱭ ᱡᱮ ᱢᱚᱦᱚᱞ ᱟᱹᱨᱤ, ᱢᱚᱦᱚᱞ ᱟᱹᱨᱤ, ᱢᱚᱦᱚᱞ ᱟᱹᱨᱤ ᱟᱹᱨᱤ ᱛᱮ ᱱᱤᱛ ᱫᱚ ᱠᱤᱱᱛᱩ ᱩᱱᱠᱩ ᱟᱠᱚᱣᱟᱜ ᱥᱴᱮᱱᱰ ᱠᱷᱚᱱ ᱥᱟᱦᱟ ᱠᱟᱛᱮ ᱩᱱᱠᱩ ᱢᱟᱹᱡᱷᱤ ᱟᱹᱨᱤ ᱠᱚ ᱢᱮᱱ ᱮᱫᱟ᱾ ᱢᱟᱹᱡᱷᱤ ᱟᱹᱨᱤ ᱢᱮᱱ ᱦᱩᱭᱩᱜ ᱛᱟᱠᱚᱣᱟ, ᱮᱠᱫᱚᱢ ᱯᱩᱥᱴᱟᱹ ᱯᱩᱥᱴᱤ ᱠᱟᱛᱷᱟ ᱫᱚ ᱱᱚᱣᱟ ᱠᱟᱱᱟ᱾ ᱢᱟᱹᱡᱷᱤ ᱟᱹᱨᱤ ᱡᱩᱫᱤ ᱛᱮᱦᱮᱧ ᱚᱠᱚᱭ ᱦᱚᱸ, ᱢᱟᱱᱮ, ᱡᱟᱦᱟᱸᱭ ᱥᱚᱝᱜᱚᱴᱷᱚᱱ ᱜᱮᱠᱚ ᱦᱩᱭᱮᱱ, ᱢᱟᱹᱡᱷᱤ ᱟᱹᱨᱤ ᱛᱮᱦᱮᱧ ᱡᱩᱫᱤ ᱵᱟᱠᱚ ᱢᱮᱱᱟ, ᱵᱟᱠᱚ ᱟᱯᱱᱟᱨᱟ, ᱛᱟᱦᱚᱞᱮ ᱥᱚᱢᱟᱡᱽ ᱠᱟᱹᱢᱤ ᱨᱮᱱᱟᱜ ᱦᱚᱠᱫᱟᱨ ᱠᱷᱚᱱ ᱩᱱᱠᱩ ᱫᱚ ᱟᱹᱰᱤ ᱛᱟᱭᱚᱢ ᱨᱮᱠᱚ ᱛᱟᱦᱮᱱᱟ ᱮᱵᱚᱝ ᱥᱟᱦᱟ ᱪᱟᱞᱟᱜ ᱟᱠᱚ᱾ ᱜᱚᱢᱠᱮ, ᱮᱱᱠᱷᱟᱱ ᱢᱟᱹᱡᱷᱤ ᱥᱟᱥᱚᱱ ᱵᱮᱵᱚᱥᱛᱷᱟ ᱵᱟᱝ ᱠᱮᱴᱮᱡ ᱠᱟᱛᱮ ᱯᱟᱹᱴᱷᱩᱣᱟᱹ ᱜᱟᱶᱛᱟ ᱪᱮᱫᱟᱜ ᱯᱮ ᱨᱟᱠᱟᱵ ᱠᱮᱫᱟ, ᱥᱮ ᱪᱮᱫᱟᱜ ᱯᱮ ᱵᱮᱨᱮᱫ ᱠᱮᱫᱟ? ᱟᱯᱮ ᱛᱚ ᱢᱟᱹᱡᱷᱤ ᱥᱟᱥᱚᱱ ᱵᱮᱵᱚᱥᱛᱷᱟ ᱯᱮ ᱠᱮᱴᱮᱡ ᱫᱟᱲᱮ ᱠᱮᱭᱟ᱾ ᱮᱠᱫᱚᱢ᱾ ᱵᱮᱯᱟᱨᱴᱟ ᱫᱚ ᱦᱩᱭᱩᱜ ᱠᱟᱱᱟ, ᱢᱤᱫᱴᱟᱝ ᱠᱟᱛᱷᱟ ᱟᱹᱰᱤ ᱪᱮᱦᱨᱟ ᱠᱟᱛᱮ ᱢᱤᱫ ᱜᱷᱟᱹᱲᱤ ᱢᱟᱲᱟᱝ ᱤᱧ ᱢᱮᱱ ᱠᱮᱫᱟ ᱡᱮ ᱯᱟᱹᱴᱷᱩᱣᱟᱹ ᱠᱚᱜᱮ ᱥᱚᱢᱟᱡᱽ ᱨᱮᱱ ᱟᱹᱜᱩᱣᱟᱹᱱᱫᱟᱨ ᱢᱤᱫ ᱫᱤᱱ ᱠᱚ ᱵᱮᱱᱟᱜᱼᱟ᱾ ᱩᱱᱤ ᱯᱟᱹᱴᱷᱩᱣᱟᱹ ᱰᱟᱭᱨᱮᱠᱴ ᱡᱚᱠᱷᱚᱱᱮ ᱚᱞᱚᱜ ᱯᱟᱲᱦᱟᱣ ᱮ ᱥᱮᱬᱟᱭᱮᱫᱟ ᱟᱛᱳ ᱚᱲᱟᱜ ᱨᱮ, ᱩᱱᱫᱚ ᱢᱟᱹᱡᱷᱤ ᱜᱚᱰᱮᱛ ᱵᱟᱠᱚ ᱵᱮᱱᱟᱜᱼᱟ᱾ ᱩᱱᱤ ᱯᱟᱹᱴᱷᱩᱣᱟᱹ ᱡᱚᱠᱷᱚᱱ ᱥᱚᱢᱟᱡᱽ ᱠᱟᱹᱢᱤ ᱥᱟᱶ ᱥᱟᱶᱛᱮ ᱚᱞᱚᱜ ᱯᱟᱲᱦᱟᱣ ᱮ ᱥᱮᱬᱟᱭᱟ, ᱟᱞᱮ ᱞᱮ ᱩᱭᱦᱟᱹᱨ ᱟᱠᱟᱫᱟ ᱥᱚᱢᱟᱡᱽ ᱨᱮᱱᱟᱜ ᱵᱮᱥ ᱟᱹᱨᱤ ᱡᱟᱦᱟᱸ ᱢᱮᱱᱟᱜᱼᱟ, ᱚᱸᱰᱮ ᱚᱞᱚᱜ ᱯᱟᱲᱦᱟᱣ ᱜᱤᱫᱽᱨᱟᱹᱣᱟᱜ ᱫᱚᱨᱠᱟᱨ ᱢᱮᱱᱟᱜᱼᱟ᱾ ᱯᱟᱹᱴᱷᱩᱣᱟᱹ ᱜᱟᱶᱛᱟᱭ ᱩᱭᱦᱟᱹᱨ ᱮᱫᱟ, ᱟᱵᱚ ᱢᱚᱛᱚ ᱴᱷᱮᱱ ᱥᱚᱢᱟᱡᱽ ᱨᱮᱱᱟᱜ ᱟᱹᱨᱤᱪᱟᱹᱞᱤ, ᱞᱟᱠᱪᱟᱨ ᱱᱚᱰᱮ ᱢᱚᱛᱚ ᱛᱟᱦᱮᱸ ᱫᱚ ᱵᱟᱝ, ᱣᱟᱨᱞᱰ ᱨᱮ ᱱᱚᱣᱟ ᱮᱥᱴᱟᱵᱞᱤᱥ ᱞᱟᱜᱟᱜᱼᱟ᱾ ᱡᱮᱢᱚᱱ ᱢᱤᱫᱴᱟᱝ ᱩᱫᱟᱦᱚᱨᱚᱱ ᱥᱟᱢᱟᱝ ᱠᱟᱛᱮᱧ ᱢᱮᱱᱫᱟ, ᱡᱟᱦᱟᱸ ᱟᱞᱮ ᱞᱮ ᱪᱚᱨᱪᱟᱭᱟ᱾ ᱢᱚᱱᱮ ᱠᱟᱜ ᱯᱮ, ᱜᱮᱞᱤᱞᱤᱭᱳᱭ ᱢᱮᱱᱫᱟ ᱫᱷᱟᱹᱨᱛᱤ ᱟᱹᱪᱩᱨᱚᱜ ᱠᱟᱱᱟ, ᱵᱮᱲᱟ ᱫᱚ ᱢᱤᱫ ᱴᱷᱮᱱ ᱜᱮ ᱢᱮᱱᱟᱭᱟ᱾ ᱜᱮᱞᱤᱞᱤᱭᱳ ᱚᱠᱟ ᱦᱤᱞᱳᱜ ᱮ ᱢᱮᱱᱫᱟ, ᱛᱟᱦᱞᱮ ᱠᱤ ᱚᱱᱟ ᱢᱟᱲᱟᱝ ᱛᱮᱫᱚ ᱫᱷᱟᱹᱨᱛᱤ ᱵᱟᱝ ᱟᱹᱪᱩᱨᱚᱜ ᱠᱟᱱ ᱛᱟᱦᱮᱸᱫ? ᱱᱚᱣᱟ ᱠᱩᱠᱞᱤ ᱠᱟᱱᱟ᱾ ᱟᱹᱪᱩᱨᱚᱜ ᱠᱟᱱ ᱛᱟᱦᱮᱸᱫ, ᱩᱱᱤ ᱫᱚ ᱮᱥᱴᱟᱵᱞᱤᱥ ᱠᱮᱫᱟᱭ᱾ ᱟᱭᱡᱮᱠ ᱱᱤᱭᱩᱴᱚᱱ ᱟᱯᱮᱞ ᱧᱩᱨᱦᱟᱹᱫᱮᱭᱟ, ᱪᱤᱱᱛᱟᱹ ᱠᱮᱫᱟᱭ ᱢᱟᱫᱽᱫᱷᱟᱠᱚᱨᱥᱚᱱ ᱥᱚᱠᱛᱤ ᱢᱮᱱᱟᱜᱼᱟ, ᱫᱟᱲᱮ ᱢᱮᱱᱟᱜᱼᱟ᱾ ᱚᱱᱟ ᱞᱟᱦᱟ ᱛᱮᱠᱤ ᱡᱚ ᱵᱤᱞᱤ ᱠᱚᱫᱚ ᱫᱟᱨᱮ ᱠᱷᱚᱱ ᱚᱛ ᱵᱟᱝ ᱧᱩᱨᱦᱟᱹᱜ ᱛᱟᱦᱮᱸᱫ? ᱧᱩᱨᱦᱟᱹᱜ ᱛᱟᱦᱮᱸᱫ᱾ ᱢᱮᱱᱠᱷᱟᱱ ᱩᱱᱤ ᱮᱥᱴᱟᱵᱞᱤᱥᱰ ᱠᱮᱫᱟᱭ᱾ ᱴᱷᱤᱠ ᱚᱱᱠᱟ ᱜᱮ ᱟᱢᱟᱜ ᱢᱟᱹᱡᱷᱤ ᱟᱹᱨᱤ, ᱟᱢᱟᱜ ᱞᱟᱭᱼᱞᱟᱠᱪᱟᱨ ᱡᱮ ᱱᱩᱱᱟᱹᱜ ᱢᱚᱡᱽ ᱛᱟᱢᱟ, ᱟᱛᱳ ᱨᱮᱫᱚ ᱩᱱᱠᱩ ᱫᱚ ᱥᱮᱫᱟᱭ ᱠᱷᱚᱱ ᱞᱮ ᱠᱟᱹᱢᱤ ᱟᱹᱜᱩᱭᱮᱫᱟ, ᱠᱚᱨᱟᱣ ᱮᱫᱟᱞᱮ, ᱚᱱᱟ ᱢᱮᱱᱛᱮ ᱠᱚ ᱠᱚᱨᱟᱣ ᱮᱫᱟ᱾ ᱢᱮᱱᱠᱷᱟᱱ ᱱᱚᱜᱼᱚ ᱱᱚᱰᱮ ᱡᱩᱫᱤ ᱯᱟᱹᱴᱷᱩᱣᱟᱹ ᱠᱚᱣᱟᱜ ᱦᱟᱛᱟᱝ ᱱᱚᱣᱟ ᱥᱟᱞᱟᱜ ᱮᱰᱡᱟᱥᱴᱚᱜᱼᱟ, ᱱᱩᱠᱩ ᱫᱚ ᱣᱟᱨᱞᱰ ᱨᱮᱠᱚ ᱮᱥᱴᱟᱵᱞᱤᱥ ᱫᱟᱲᱮᱭᱟᱜᱼᱟ᱾ ᱟᱨ ᱱᱩᱠᱩ ᱡᱩᱫᱤ ᱵᱚᱱ ᱥᱟᱦᱟ ᱠᱚᱣᱟ, ᱢᱤᱫᱴᱟᱝ ᱥᱚᱢᱚᱭ ᱦᱩᱭ ᱠᱟᱱᱟ ᱡᱮ ᱱᱩᱠᱩ ᱫᱚ ᱯᱟᱹᱴᱷᱩᱣᱟᱹ ᱠᱚᱫᱚ ᱠᱚ ᱥᱟᱦᱟ ᱟᱠᱟᱫ ᱠᱚᱣᱟ᱾ ᱡᱷᱚᱛᱚ ᱠᱷᱚᱱ ᱱᱚᱣᱟ ᱢᱟᱱᱮ ᱵᱟᱝ ᱴᱷᱤᱠ ᱡᱟᱦᱟᱸ ᱠᱟᱨᱵᱟᱨ ᱦᱩᱭ ᱠᱟᱱᱟ, "ᱵᱟᱹᱵᱩ, ᱟᱢ ᱫᱚᱢ ᱚᱞᱚᱜ ᱠᱟᱱᱟ ᱱᱚᱰᱮ ᱫᱚ ᱪᱮᱫᱟᱜ?" ᱱᱚᱣᱟ ᱵᱟᱠᱚ ᱢᱮᱱ ᱠᱟᱫᱟ, "ᱵᱟᱹᱵᱩ, ᱱᱚᱣᱟ ᱦᱚᱸ ᱟᱢ ᱦᱚᱸ ᱪᱚᱨᱪᱟ ᱫᱟᱨᱟᱭ ᱢᱮ᱾" ᱱᱚᱜᱼᱚᱭ ᱡᱮ ᱵᱟᱵᱚᱱ ᱪᱚᱨᱪᱟ ᱦᱚᱪᱚ ᱠᱟᱣᱟᱫ ᱠᱚᱣᱟ, ᱛᱟᱦᱚᱞᱮ ᱠᱷᱟᱱ ᱜᱮ ᱪᱤᱠᱟᱹ ᱠᱟᱱᱟ, ᱥᱟᱱᱛᱟᱲ ᱥᱟᱶᱛᱟ ᱪᱮᱛᱟᱱ ᱨᱮ ᱢᱤᱫᱴᱟᱝ ᱯᱟᱹᱴᱷᱩᱣᱟᱹᱣᱟᱜ ᱫᱚᱨᱚᱫ, ᱢᱤᱫᱴᱟᱝ ᱯᱟᱹᱴᱷᱩᱣᱟᱹᱣᱟᱜ ᱫᱟᱭᱟ, ᱢᱤᱫᱴᱟᱝ ᱯᱟᱹᱴᱷᱩᱣᱟᱹᱣᱟᱜ ᱫᱩᱞᱟᱹᱲ, ᱱᱚᱣᱟ ᱵᱟᱝ ᱛᱮᱭᱟᱨ ᱟᱠᱟᱱᱟ᱾ ᱟᱥᱚᱞᱮ ᱯᱟᱹᱴᱷᱩᱣᱟᱹ ᱜᱟᱶᱛᱟ ᱡᱟᱦᱟᱸ ᱞᱮᱠᱟ ᱠᱟᱛᱮ ᱩᱭᱦᱟᱹᱨ ᱠᱟᱛᱮ ᱢᱮᱱᱟ, ᱵᱷᱮᱞᱩ, ᱢᱤᱫᱴᱟᱝ ᱵᱷᱮᱞᱩ, ᱡᱩᱫᱤ ᱢᱤᱫᱴᱟᱝ ᱥᱚᱢᱟᱡᱽ ᱫᱚ ᱟᱢᱟᱜ ᱡᱩᱫᱤ 5 ᱴᱟᱠᱟ ᱥᱚᱢᱟᱱᱮᱢ ᱢᱚᱱᱮᱭᱟ, ᱚᱱᱟ ᱥᱚᱢᱟᱡᱽ ᱪᱮᱛᱟᱱ ᱨᱮ ᱟᱢᱟᱜ ᱫᱚᱨᱚᱫ ᱵᱟᱝ ᱜᱚᱦᱚᱲᱚᱜᱼᱟ᱾ ᱟᱢ ᱚᱱᱟ ᱥᱚᱢᱟᱡᱽ ᱡᱩᱫᱤ 10 ᱴᱟᱠᱟᱢ ᱢᱚᱱᱮᱭᱟ, ᱠᱟᱹᱴᱤᱡ ᱪᱩᱞᱩᱝ ᱡᱟᱹᱥᱛᱤ ᱜᱚᱦᱚᱲᱚᱜᱼᱟ᱾ 5 ᱞᱟᱠᱷ ᱴᱟᱠᱟ ᱡᱩᱫᱤᱢ ᱢᱚᱱᱮᱭᱟ, ᱟᱨ ᱠᱟᱹᱴᱤᱡ ᱡᱟᱹᱥᱛᱤ ᱜᱚᱦᱚᱲᱚᱜᱼᱟ᱾ ᱟᱢ ᱡᱩᱫᱤ 5 ᱠᱳᱴᱤ ᱴᱟᱠᱟᱢ ᱢᱚᱱᱮᱭᱟ ᱥᱮ, ᱚᱱᱟ ᱥᱚᱢᱟᱡᱽ ᱞᱟᱹᱜᱤᱫ, ᱡᱤᱣᱤ ᱮᱢ ᱞᱟᱹᱜᱤᱫ ᱦᱚᱸ ᱟᱢ ᱫᱚᱥᱨᱟ ᱵᱟᱢ ᱩᱭᱦᱟᱹᱨᱟ᱾ ᱱᱚᱜᱼᱚ ᱱᱚᱣᱟ ᱠᱷᱟᱹᱛᱤᱨ ᱛᱮᱜᱮ ᱱᱚᱣᱟ ᱫᱚ ᱚᱠᱚᱭ ᱠᱟᱨᱵᱟᱨᱟᱭ? ᱩᱱᱠᱩ ᱠᱚ ᱠᱟᱨᱵᱟᱨᱟ, ᱩᱱᱠᱩ ᱫᱚ ᱯᱟᱹᱴᱷᱩᱣᱟᱹ ᱠᱚ ᱠᱟᱱᱟ ᱠᱚ, ᱡᱩᱣᱟᱹᱱ ᱠᱚ ᱠᱟᱱᱟ ᱠᱚ, ᱩᱱᱠᱩ ᱜᱮ ᱢᱤᱫ ᱫᱤᱱ ᱦᱤᱞᱳᱜ ᱚᱱᱟ ᱨᱮᱱᱟᱜ ᱦᱟᱞ ᱠᱚ ᱥᱟᱵᱟ᱾ ᱱᱚᱜᱼᱚ ᱱᱚᱣᱟ ᱡᱟᱭᱜᱟ ᱨᱮ᱾ ᱮᱠᱟᱞ, ᱮᱱᱠᱷᱟᱱ ᱯᱟᱹᱴᱷᱩᱣᱟᱹ ᱜᱟᱶᱛᱟᱣᱟᱜ ᱠᱟᱹᱢᱤ ᱦᱚᱨᱟ ᱠᱚᱫᱚ ᱪᱮᱫ ᱪᱮᱫ, ᱯᱚᱭᱮᱱᱴ ᱚᱯᱷ ᱵᱷᱤᱭᱩ ᱤᱫᱤ ᱠᱟᱛᱮ, ᱢᱟᱱᱮ ᱯᱚᱭᱮᱱᱴ ᱴᱩ ᱯᱚᱭᱮᱱᱴ? ᱟᱪᱪᱷᱟ, ᱮᱠᱫᱚᱢ ᱯᱟᱹᱭᱞᱟᱹ ᱡᱩᱫᱤᱧ ᱢᱮᱱᱟ, ᱢᱤᱫᱴᱟᱝ ᱯᱟᱹᱴᱷᱩᱣᱟᱹ ᱜᱟᱶᱛᱟ ᱡᱚᱥ ᱜᱮ ᱦᱩᱭᱩᱜ ᱠᱟᱱᱟ ᱴᱩ ᱥᱟᱨᱵᱷᱟᱭᱤᱵᱷ ᱮᱡ ᱥᱟᱱᱛᱟᱲ ᱨᱮᱥ, ᱡᱟᱹᱛ ᱞᱮᱠᱟ ᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ᱾ ᱴᱷᱤᱠ ᱟᱪᱷᱮ? ᱡᱟᱹᱛ ᱞᱮᱠᱟ ᱠᱟᱛᱮ ᱟᱢ ᱡᱚᱠᱷᱚᱱᱮᱢ ᱵᱟᱧᱪᱟᱜ ᱥᱟᱱᱟᱭᱮᱫ ᱢᱮᱠᱷᱟᱱ, ᱟᱢᱟᱜ ᱯᱩᱱᱭᱟ ᱡᱤᱱᱤᱥ, ᱯᱩᱱᱭᱟ ᱫᱩᱨᱤᱵᱽ ᱛᱟᱦᱮᱱᱟ, ᱚᱱᱟ ᱫᱚ ᱦᱩᱭᱩᱜ ᱠᱟᱱᱟ ᱫᱷᱚᱨᱚᱢ, ᱞᱟᱠᱪᱟᱨ, ᱟᱹᱱ ᱟᱹᱨᱤ ᱮᱵᱚᱝ ᱯᱟᱹᱨᱥᱤ᱾ ᱱᱚᱣᱟ ᱯᱩᱱᱭᱟ ᱫᱩᱨᱤᱵᱽ ᱟᱢ ᱵᱟᱧᱪᱟᱣ ᱞᱟᱜᱟᱣ ᱟᱢᱟ, ᱮᱵᱚᱝ ᱱᱚᱣᱟ ᱯᱩᱱᱭᱟ ᱫᱩᱨᱤᱵᱽ ᱪᱮᱛᱟᱱ ᱨᱮ ᱢᱤᱫᱴᱟᱝ ᱡᱟᱹᱛᱟᱜ ᱟᱭᱰᱮᱱᱴᱤᱴᱤ ᱞᱟᱫᱮ ᱛᱟᱦᱮᱱᱟ᱾ ᱡᱩᱫᱤᱧ ᱞᱟᱹᱭᱟ ᱱᱚᱝᱠᱟ ᱡᱮ ᱠᱟᱛᱷᱟ, ᱟᱢ ᱢᱤᱫᱴᱟᱝ ᱡᱟᱹᱛ ᱠᱷᱚᱱ ᱚᱠᱟ ᱴᱷᱮᱱᱮᱢ ᱵᱷᱮᱜᱟᱨᱟ? ᱟᱢᱮᱢ ᱵᱷᱮᱜᱟᱨᱟ ᱚᱸᱰᱮ ᱟᱢᱟᱜ ᱫᱷᱚᱨᱚᱢ ᱨᱮ, ᱟᱢᱮᱢ ᱵᱷᱮᱜᱟᱨᱟ ᱚᱸᱰᱮ ᱟᱢᱟᱜ ᱞᱟᱠᱪᱟᱨ ᱨᱮ, ᱟᱢᱮᱢ ᱵᱷᱮᱜᱟᱨᱟ ᱚᱸᱰᱮ ᱟᱢᱟᱜ ᱟᱹᱱ ᱟᱹᱨᱤ ᱨᱮ, ᱟᱢᱮᱢ ᱵᱷᱮᱜᱟᱨᱟ ᱚᱸᱰᱮ ᱟᱢᱟᱜ ᱯᱟᱹᱨᱥᱤ ᱨᱮ᱾ ᱱᱚᱜᱼᱚᱭ ᱡᱮ ᱱᱚᱣᱟ ᱯᱩᱱᱭᱟ ᱫᱩᱨᱤᱵᱽ, ᱱᱚᱣᱟ ᱯᱩᱱᱭᱟ ᱫᱩᱨᱤᱵᱽ ᱥᱚᱢᱟᱱᱛᱟᱞ ᱛᱮ ᱵᱟᱧᱪᱟᱣ ᱞᱟᱜᱟᱜᱼᱟ᱾ ᱯᱟᱹᱨᱥᱤ ᱞᱟᱹᱲᱦᱟᱹᱭ ᱨᱮ ᱯᱟᱹᱴᱷᱩᱣᱟᱹ ᱜᱟᱶᱛᱟ ᱫᱷᱩᱢ ᱫᱷᱟᱲᱟᱠᱠᱟᱭ ᱠᱟᱨᱵᱟᱨ ᱤᱫᱤ ᱠᱟᱫᱟ᱾ 8 ᱥᱤᱰᱩᱞ ᱨᱮ ᱥᱮᱞᱮᱫ ᱫᱷᱟᱹᱨᱤᱡ ᱯᱟᱹᱴᱷᱩᱣᱟᱹ ᱜᱟᱶᱛᱟ ᱩᱱ ᱦᱚᱸᱭ ᱥᱚᱸᱜᱮ ᱨᱮ ᱛᱟᱦᱮᱸ ᱠᱟᱱᱟᱭ, ᱞᱟᱹᱲᱦᱟᱹᱭ ᱠᱟᱫᱟᱭ, ᱨᱮᱞ ᱨᱳᱠᱳ ᱠᱷᱚᱱ ᱮᱦᱚᱵ ᱠᱟᱛᱮ ᱡᱷᱚᱛᱚ ᱞᱮᱠᱟ ᱠᱟᱛᱮ᱾ ᱯᱟᱹᱨᱥᱤ ᱥᱟᱶᱦᱮᱫ ᱵᱟᱧᱪᱟᱣ ᱞᱟᱹᱜᱤᱫ ᱯᱟᱹᱴᱷᱩᱣᱟᱹ ᱜᱟᱶᱛᱟ ᱦᱩᱞ ᱥᱟᱸᱫᱮᱥ ᱯᱟᱛᱷᱟᱢ ᱯᱚᱛᱨᱤᱠᱟᱭ ᱩᱰᱩᱠ ᱟᱠᱟᱫᱟ᱾ ᱯᱟᱹᱨᱥᱤ ᱠᱤᱥᱟᱹᱲ ᱠᱟᱜ ᱞᱟᱹᱜᱤᱫ, ᱥᱟᱶᱦᱮᱫ ᱠᱤᱥᱟᱹᱲ ᱠᱟᱜ ᱞᱟᱹᱜᱤᱫ ᱵᱟᱝ ᱨᱮᱦᱚᱸ ᱯᱟᱹᱴᱷᱩᱣᱟᱹ ᱜᱟᱶᱛᱟ ᱯᱟᱦᱴᱟ ᱠᱷᱚᱱ 30ᱴᱤ ᱜᱟᱱ ᱯᱚᱛᱚᱵ ᱩᱰᱩᱠ ᱟᱠᱟᱱᱟ᱾ ᱡᱟᱹᱱᱤ ᱠᱷᱟᱱ ᱜᱚᱴᱟ ᱵᱷᱟᱨᱚᱛ ᱫᱤᱥᱚᱢ ᱨᱮ ᱞᱟᱹᱭᱛᱮ ᱡᱩᱫᱤ ᱵᱟᱹᱧ ᱵᱷᱩᱞᱮᱫ ᱠᱷᱟᱱ, ᱥᱚᱝᱜᱚᱴᱷᱚᱱ ᱞᱮᱠᱟ ᱠᱟᱛᱮ ᱱᱩᱱᱟᱹᱜ ᱯᱚᱛᱚᱵ ᱫᱚ ᱟᱫᱚ ᱵᱷᱟᱨᱚᱛ ᱫᱤᱥᱚᱢ ᱨᱮ ᱥᱟᱱᱛᱟᱲᱟᱜ ᱚᱠᱟ ᱥᱚᱝᱜᱚᱴᱷᱚᱱ ᱦᱚᱸ ᱵᱟᱹᱱᱩᱜᱼᱟ, ᱡᱟᱦᱟᱸ ᱥᱚᱝᱜᱚᱴᱷᱚᱱ ᱫᱚ 30ᱴᱤ ᱪᱮᱛᱟᱱ ᱨᱮ ᱯᱚᱛᱚᱵ ᱠᱚ ᱩᱰᱩᱠ ᱟᱠᱟᱫᱟ᱾ 2 ᱱᱚᱢᱵᱚᱨ ᱠᱟᱛᱷᱟ ᱦᱩᱭᱩᱜ ᱠᱟᱱᱟ ᱫᱷᱚᱨᱚᱢ᱾ ᱫᱷᱚᱨᱚᱢ ᱢᱤᱫ ᱠᱟᱠᱚ ᱞᱟᱹᱜᱤᱫ ᱤᱧ ᱫᱩᱧ ᱯᱟᱹᱴᱷᱩᱣᱟᱹ ᱠᱟᱱᱟ, ᱯᱟᱹᱴᱷᱩᱣᱟᱹ ᱜᱟᱶᱛᱟ ᱨᱮᱱ ᱥᱚᱦᱮᱫ ᱠᱚᱫᱚ ᱵᱟᱠᱚ ᱢᱮᱱ ᱟᱠᱟᱫᱟ ᱛᱤᱥ ᱦᱚᱸ ᱡᱮ ᱟᱞᱮ ᱫᱷᱚᱨᱚᱢ ᱞᱮ ᱜᱚᱴᱟᱭᱟ, ᱟᱞᱮ ᱫᱷᱚᱨᱚᱢ ᱰᱤᱠᱞᱟᱨᱮᱥᱚᱱ ᱞᱮ ᱮᱢᱟ, ᱵᱟᱝ᱾ ᱱᱚᱣᱟ ᱫᱷᱚᱨᱚᱢ ᱢᱤᱫ ᱞᱟᱹᱜᱤᱫ ᱛᱮ ᱫᱷᱚᱨᱚᱢ ᱜᱟᱹᱠᱷᱩᱲᱤᱭᱟᱹ ᱠᱚ ᱦᱚᱦᱚ ᱠᱟᱛᱮ 2010, 2011 ᱥᱟᱞ ᱨᱮ ᱥᱮᱢᱤᱱᱟᱨ ᱞᱮ ᱠᱚᱱᱰᱟᱠᱴ ᱠᱮᱫᱟ ᱠᱳᱞᱠᱟᱛᱟ ᱨᱮ᱾ ᱢᱮᱱᱠᱷᱟᱱ ᱮᱵᱚᱝ ᱚᱱᱟ ᱪᱮᱛᱟᱱ ᱨᱮ ᱚᱞ ᱠᱚᱦᱚᱸ ᱞᱮ ᱠᱚᱭ ᱠᱟᱫᱟ, ᱴᱟᱠᱟ ᱯᱩᱭᱥᱟᱹ ᱚᱵᱷᱟᱵ ᱠᱷᱟᱹᱛᱤᱨ ᱛᱮ ᱚᱱᱟ ᱯᱩᱛᱷᱤ ᱵᱟᱞᱮ ᱯᱟᱵᱽᱞᱤᱥ ᱫᱟᱲᱮ ᱠᱟᱣᱫᱟ, ᱟᱞᱮ ᱴᱷᱮᱱ ᱱᱤᱛ ᱦᱚᱸ ᱚᱱᱟ ᱚᱞ ᱠᱚ ᱢᱮᱱᱟᱜᱼᱟ᱾ ᱚᱱᱟ ᱪᱮᱛᱟᱱ ᱨᱮᱞᱮ ᱠᱟᱹᱢᱤ ᱠᱟᱫᱟ᱾ ᱫᱷᱚᱨᱚᱢ ᱪᱮᱛᱟᱱ ᱨᱮ ᱯᱟᱹᱴᱷᱩᱣᱟᱹ ᱜᱟᱶᱛᱟ ᱜᱮ ᱯᱮᱭᱟ ᱯᱮᱭᱟ ᱯᱚᱛᱚᱵ ᱮ ᱩᱰᱩᱠ ᱠᱟᱫᱟ᱾ ᱟᱨ ᱞᱟᱠᱪᱟᱨ ᱫᱚ ᱫᱤᱱᱟᱹᱢ ᱫᱤᱱ ᱞᱟᱹᱜᱤᱫ ᱠᱚ ᱪᱚᱨᱪᱟᱭᱮᱫᱟ᱾ ᱚᱠᱟᱨᱮ ᱯᱷᱨᱮᱥᱟᱨᱥ welcome ᱡᱩᱫᱤ ᱦᱩᱭᱩᱜᱼᱟ, ᱜᱩᱨᱩ ᱦᱟᱲᱟᱢᱟᱜ ᱡᱟᱱᱟᱢ ᱢᱟᱦᱟ ᱢᱟᱱᱟᱣ ᱡᱩᱫᱤ ᱦᱩᱭᱩᱜᱼᱟ, ᱫᱚᱝ ᱞᱟᱜᱽᱬᱮ ᱵᱟᱦᱟ ᱥᱚᱦᱨᱟᱭ ᱨᱮ ᱯᱟᱹᱴᱷᱩᱣᱟᱹ ᱜᱟᱶᱛᱟ ᱠᱟᱨᱵᱟᱨ ᱢᱮᱱᱟᱜᱼᱟ, ᱞᱟᱠᱪᱟᱨ ᱪᱚᱨᱪᱟ ᱨᱮ ᱢᱮᱱᱟᱜ ᱠᱚᱣᱟ᱾ ᱟᱹᱱ ᱟᱹᱨᱤ ᱪᱮᱛᱟᱱ ᱨᱮᱜᱮ ᱟᱛᱳ ᱨᱮᱱᱟᱜ ᱜᱚᱲᱦᱚᱱ ᱟᱹᱨᱤ, ᱱᱚᱝᱠᱟ ᱠᱟᱛᱮ ᱟᱨᱚ ᱵᱟᱨᱭᱟ ᱯᱮᱭᱟ ᱯᱚᱛᱚᱵ ᱯᱟᱹᱴᱷᱩᱣᱟᱹ ᱜᱟᱶᱛᱟᱭ ᱚᱞ ᱠᱟᱫᱟ, ᱡᱟᱛᱮ ᱟᱵᱚᱣᱟᱜ ᱢᱤᱫ ᱜᱮ ᱦᱩᱭᱩᱜ ᱢᱟ᱾ ᱚᱱᱟ ᱥᱟᱶ ᱥᱟᱶᱛᱮ ᱯᱟᱹᱴᱷᱩᱣᱟᱹ ᱜᱟᱶᱛᱟ ᱯᱟᱹᱴᱷᱩᱣᱟᱹ ᱠᱚᱣᱟᱜ ᱥᱳᱥᱟᱞ ᱮᱰᱩᱠᱮᱥᱚᱱ ᱮᱢ ᱞᱟᱹᱜᱤᱫ ᱱᱤᱡᱚᱥᱥᱚ ᱥᱠᱤᱞ ᱰᱮᱵᱷᱞᱚᱯᱢᱮᱱᱴ ᱯᱨᱳᱜᱨᱟᱢ ᱢᱮᱱᱟᱜ ᱛᱟᱭᱟ, ᱡᱟᱛᱮ ᱢᱤᱢᱤᱫᱴᱟᱝ ᱦᱟᱹᱛᱭᱟᱹᱨᱮ ᱵᱮᱱᱟᱣ ᱨᱟᱠᱟᱵ ᱠᱚᱢᱟ᱾ ᱚᱱᱟ ᱥᱟᱶ ᱥᱟᱶᱛᱮ ᱨᱩᱴ ᱞᱮᱵᱮᱞ ᱨᱮ ᱥᱟᱱᱛᱟᱲ ᱡᱟᱹᱛ ᱛᱟᱞᱟᱨᱮ ᱤᱭᱩᱱᱤᱴᱤ, ᱵᱷᱟᱵᱽᱱᱟ ᱮᱵᱚᱝ ᱥᱳᱥᱟᱞ ᱮᱣᱟᱨᱱᱮᱥ ᱧᱟᱢ ᱠᱟᱜ ᱞᱟᱹᱜᱤᱫ ᱮᱵᱚᱝ ᱢᱤᱫ ᱜᱮᱵᱚᱱ ᱩᱭᱦᱟᱹᱨ ᱢᱟ ᱡᱷᱚᱛᱚ ᱥᱟᱱᱛᱟᱲ, ᱥᱟᱶᱛᱟ ᱥᱮᱪᱮᱫ ᱟᱠᱷᱲᱟ ᱠᱚᱨᱟᱣᱟᱭ᱾ ᱫᱤᱱ ᱠᱟᱞᱚᱢ ᱠᱷᱚᱱ ᱱᱚᱣᱟ ᱫᱚ ᱮᱦᱚᱵ ᱟᱠᱟᱱᱟ᱾ ᱮᱵᱚᱝ ᱚᱱᱟ ᱛᱟᱞᱟ ᱛᱟᱞᱟ ᱛᱮᱜᱮ ᱯᱟᱹᱴᱷᱩᱣᱟᱹ ᱜᱟᱶᱛᱟ ᱯᱟᱦᱴᱟ ᱠᱷᱚᱱ ᱜᱮ ᱢᱤᱫᱴᱟᱝ ᱦᱩᱞ ᱥᱟᱸᱫᱮᱥ ᱤᱭᱩᱴᱤᱭᱩᱵ ᱪᱮᱱᱮᱞ ᱢᱮᱱᱟᱜᱼᱟ, ᱡᱟᱦᱟᱸ ᱪᱮᱱᱮᱞ ᱛᱟᱞᱟᱛᱮ ᱥᱟᱱᱛᱟᱲ ᱡᱟᱹᱛᱟᱜ ᱡᱩᱢᱤᱫ ᱠᱷᱚᱱ ᱢᱤᱢᱤᱫᱴᱟᱝ ᱴᱚᱯᱤᱠ, ᱵᱷᱮᱨᱟᱭᱴᱤᱥ ᱴᱚᱯᱤᱠ, ᱚᱱᱟ ᱥᱚᱜ ᱥᱮᱴᱮᱡ ᱠᱟᱛᱮ ᱥᱟᱱᱛᱟᱲ ᱡᱟᱹᱛᱟᱜ ᱥᱟᱶᱛᱟ ᱛᱟᱞᱟᱨᱮ, ᱢᱟᱹᱱᱢᱤ ᱛᱟᱞᱟᱨᱮ ᱥᱚᱫᱚᱨᱮ ᱥᱟᱢᱟᱝ ᱤᱫᱤᱭᱮᱫᱟᱭ᱾ ᱱᱚᱝᱠᱟ ᱵᱷᱮᱨᱟᱭᱴᱤᱥ ᱠᱟᱹᱢᱤ ᱛᱟᱞᱟᱛᱮ ᱥᱟᱱᱛᱟᱲᱮ ᱩᱭᱦᱟᱹᱨ ᱦᱚᱪᱚᱭᱮᱫ ᱠᱚᱣᱟ, ᱟᱵᱚ ᱡᱩᱢᱤᱫ ᱨᱮᱱᱟᱜ ᱴᱷᱟᱶ ᱨᱮ ᱥᱮᱴᱮᱨᱚᱜ ᱞᱟᱹᱜᱤᱫ ᱮ ᱱᱮᱦᱚᱨ ᱟᱠᱚ ᱠᱟᱱᱟ᱾ ᱮᱠᱟᱞ, ᱮᱱᱠᱷᱟᱱ ᱪᱷᱟᱹᱛᱤᱠ ᱠᱚᱣᱟᱜ ᱡᱟᱦᱟᱸ ᱞᱮᱠᱟ ᱪᱷᱟᱹᱛᱤᱠ ᱞᱮᱠᱟ ᱛᱮᱠᱚ ᱯᱟᱲᱦᱟᱜ ᱠᱟᱱᱟ, ᱚᱱᱠᱟ ᱠᱚ ᱥᱟᱱᱛᱟᱲ ᱠᱚᱣᱟᱜ ᱱᱚᱣᱟ ᱥᱠᱩᱞ ᱠᱚᱨᱮ, ᱡᱟᱦᱟᱸ ᱪᱷᱟᱹᱛᱤᱠ ᱠᱚᱣᱟᱜ ᱥᱠᱩᱞ, ᱚᱱᱟ ᱠᱚᱨᱮ ᱦᱚᱸ ᱥᱟᱱᱛᱟᱲ ᱠᱚ ᱥᱟᱱᱛᱟᱲ ᱞᱮᱠᱟᱛᱮ ᱯᱟᱲᱦᱟᱣ ᱪᱮᱫᱟᱜ ᱵᱟᱝ ᱦᱩᱭᱩᱜ ᱠᱟᱱᱟ? ᱱᱤᱛ ᱫᱷᱟᱹᱵᱤᱡ ᱰᱮᱵᱷᱞᱚᱯᱢᱮᱱᱴ ᱪᱮᱫᱟᱜ ᱵᱟᱹᱪᱩᱜ ᱟᱠᱟᱫᱟ, ᱩᱱᱟᱹᱜ ᱡᱚᱠᱷᱚᱱ ᱯᱮ ᱠᱟᱹᱢᱤᱭᱮᱫᱟ? ᱟᱪᱪᱷᱟ, ᱵᱮᱯᱟᱨᱴᱟ ᱫᱚ ᱦᱩᱭᱩᱜ ᱠᱟᱱᱟ ᱱᱚᱝᱠᱟ, ᱡᱟᱦᱟᱸ ᱟᱵᱚ ᱚᱠᱟᱨᱮ ᱢᱮᱱᱟᱜ ᱵᱚᱱᱟ, ᱱᱚᱣᱟ ᱩᱭᱦᱟᱹᱨ ᱫᱚᱨᱠᱟᱨ᱾ ᱟᱵᱚ ᱢᱮᱱᱟᱜ ᱵᱚᱱᱟ, ᱯᱚᱨᱚᱵᱟᱥᱤ ᱠᱟᱛᱮ ᱢᱮᱱᱟᱜ ᱵᱚᱱᱟ, ᱟᱵᱚ ᱦᱚᱲᱟᱜ ᱩᱢᱩᱞ ᱨᱮ ᱢᱮᱱᱟᱜ ᱵᱚᱱᱟ᱾ ᱪᱮᱫ ᱞᱮᱠᱟ ᱚᱱᱟ ᱫᱚ? ᱟᱵᱚ ᱫᱚ ᱦᱚᱭ ᱯᱚᱥᱪᱤᱢ ᱵᱟᱝᱞᱟ ᱯᱚᱱᱚᱛ ᱛᱟᱞᱟ ᱨᱮ ᱢᱮᱱᱟᱜ ᱢᱮᱭᱟ, ᱩᱲᱤᱥᱥᱟ ᱯᱚᱱᱚᱛ ᱛᱟᱞᱟ ᱨᱮ ᱢᱮᱱᱟᱜ ᱢᱮᱭᱟ, ᱡᱷᱟᱲᱠᱷᱚᱸᱰ ᱯᱚᱱᱚᱛ ᱛᱟᱞᱟ ᱨᱮ ᱢᱮᱱᱟᱜ ᱢᱮᱭᱟ, ᱵᱤᱦᱟᱨ ᱯᱚᱱᱚᱛ ᱛᱟᱞᱟ ᱨᱮ, ᱢᱟᱱᱮ ᱡᱟᱦᱟᱸ ᱨᱮᱜᱮ ᱥᱟᱱᱛᱟᱲ ᱢᱮᱱᱟᱜ ᱠᱚᱣᱟ, ᱢᱤᱢᱤᱫᱴᱟᱝ ᱯᱚᱱᱚᱛ ᱨᱮ ᱢᱮᱱᱟᱜ ᱠᱚᱣᱟ, ᱚᱱᱟ ᱯᱚᱱᱚᱛ ᱨᱮᱱᱟᱜ ᱮᱰᱩᱠᱮᱥᱚᱱ ᱥᱤᱥᱴᱮᱢ ᱡᱟᱦᱟᱸ ᱠᱟᱱᱟ, ᱟᱢ ᱫᱚ ᱚᱱᱟ ᱟᱯᱱᱟᱨ ᱠᱟᱛᱮ ᱟᱢ ᱫᱚ ᱠᱟᱹᱢᱤ ᱞᱟᱜᱟᱣ ᱟᱢᱟ᱾ ᱚᱸᱰᱮᱱᱤᱡ ᱜᱚᱵᱷᱢᱮᱱᱴ ᱟᱢ ᱞᱟᱹᱜᱤᱫ ᱛᱮ ᱛᱤᱱᱟᱹᱜ ᱮ ᱩᱭᱦᱟᱹᱨᱟ, ᱟᱢ ᱞᱟᱹᱜᱤᱫ ᱛᱤᱱᱟᱹᱜ ᱮ ᱩᱭᱦᱟᱹᱨᱟ, ᱚᱱᱟᱜᱮ ᱟᱢ ᱫᱚ ᱟᱯᱱᱟᱨ ᱠᱟᱛᱮ ᱠᱟᱢ᱾ ᱟᱢ ᱫᱚ ᱱᱚᱰᱮ ᱮᱰᱩᱠᱮᱥᱚᱱ ᱯᱚᱞᱤᱥᱤ ᱢᱮᱠᱟᱨᱮᱢ ᱵᱟᱝ ᱠᱟᱱᱟ᱾ ᱟᱢ ᱫᱚ ᱢᱤᱫᱴᱮᱱ ᱤᱭᱩᱱᱤᱵᱷᱟᱨᱥᱤᱴᱤ ᱦᱚᱸ ᱵᱟᱢ ᱵᱮᱱᱟᱣ ᱫᱟᱲᱮᱭᱟᱜᱼᱟ, ᱴᱟᱠᱟ ᱵᱟᱹᱱᱩᱜ ᱛᱟᱢᱟ᱾ ᱱᱚᱣᱟ ᱠᱚᱫᱚ ᱜᱚᱵᱷᱢᱮᱱᱴᱟᱜ ᱰᱮᱵᱷᱞᱚᱯᱢᱮᱱᱴ ᱨᱮᱱᱟᱜ ᱯᱚᱞᱤᱥᱤ ᱠᱟᱱᱟ᱾ ᱚᱱᱟ ᱠᱷᱟᱹᱛᱤᱨ ᱛᱮ ᱱᱚᱰᱮ ᱡᱮᱠᱳᱱᱳ ᱥᱚᱝᱜᱚᱴᱷᱚᱱ, ᱵᱷᱟᱨᱚᱛ ᱫᱤᱥᱚᱢ ᱨᱮ ᱥᱟᱱᱛᱟᱲ ᱡᱟᱹᱛᱟᱜ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜᱼᱟ, ᱯᱟᱹᱴᱷᱩᱣᱟᱹ ᱜᱟᱶᱛᱟ ᱢᱚᱛᱚ ᱫᱚ ᱵᱟᱹᱧ ᱢᱮᱱᱟ, ᱚᱠᱚᱭ ᱦᱚᱸ ᱚᱱᱟ ᱡᱟᱭᱜᱟ ᱨᱮᱫᱚ ᱵᱟᱠᱚ ᱪᱟᱞᱟᱣ ᱫᱟᱲᱮᱭᱟᱜᱼᱟ᱾ ᱚᱱᱟ ᱪᱮᱛᱟᱱ ᱨᱮ ᱵᱷᱟᱨᱚᱛ ᱫᱤᱥᱚᱢ, ᱮᱨᱯᱚᱨ ᱵᱷᱟᱨᱚᱛ ᱥᱚᱨᱠᱟᱨ ᱟᱢ ᱛᱤᱱᱟᱹᱜ ᱟᱢ ᱞᱟᱹᱜᱤᱫ ᱮ ᱩᱭᱦᱟᱹᱨᱟ᱾ ᱮᱵᱚᱝ ᱮᱠᱫᱚᱢ ᱥᱟᱹᱨᱤ ᱠᱟᱛᱷᱟ ᱫᱚ ᱱᱚᱣᱟ ᱠᱟᱱᱟ, ᱵᱷᱳᱴ ᱵᱟᱠᱥᱚ ᱥᱟᱢᱟᱝ ᱠᱟᱛᱮ ᱥᱚᱨᱠᱟᱨ ᱫᱚᱠᱚ ᱩᱭᱦᱟᱹᱨᱟ, ᱵᱷᱳᱴ ᱵᱟᱠᱥᱚ ᱠᱚ ᱧᱮᱞᱟ ᱟᱨ ᱠᱚ ᱩᱭᱦᱟᱹᱨᱟ᱾ ᱚᱱᱟᱛᱮ ᱢᱟᱱᱮ ᱯᱟᱹᱴᱷᱩᱣᱟᱹ ᱜᱟᱶᱛᱟ ᱡᱮ ᱢᱤᱫᱴᱟᱝ ᱤᱭᱩᱱᱤᱵᱷᱟᱨᱥᱤᱴᱤ ᱵᱮᱱᱟᱣᱟᱭ, ᱟᱡ ᱞᱮᱠᱟ ᱠᱟᱛᱮ ᱢᱤᱫᱴᱟᱝ ᱮᱰᱩᱠᱮᱥᱚᱱ ᱯᱚᱞᱤᱥᱤ ᱛᱮᱭᱟᱨᱟᱭ, ᱱᱚᱜᱼᱚ ᱱᱚᱣᱟ ᱴᱷᱟᱶ ᱨᱮᱫᱚ ᱯᱟᱹᱴᱷᱩᱣᱟᱹ ᱜᱟᱶᱛᱟ ᱢᱚᱛᱚ ᱫᱚ ᱵᱟᱝ, ᱮᱴᱟᱜ ᱚᱠᱟ ᱥᱚᱝᱜᱚᱴᱷᱚᱱ ᱦᱚᱸ ᱵᱟᱠᱚ ᱪᱟᱞᱟᱣ ᱫᱟᱲᱮᱭᱟᱜᱼᱟ᱾ ᱮᱠᱟᱞ, ᱵᱤᱥᱮᱥ ᱥᱩᱛᱨᱚ ᱛᱮ ᱡᱟᱦᱟᱸ ᱞᱮᱠᱟ ᱠᱷᱚᱵᱚᱨ ᱵᱟᱲᱟᱭ ᱟᱠᱟᱱᱟ ᱡᱮ ᱯᱟᱹᱴᱷᱩᱣᱟᱹ ᱜᱟᱶᱛᱟ ᱫᱤᱥᱚᱢ ᱨᱮᱱᱟᱜ ᱦᱚᱸ ᱫᱟᱹᱵᱤᱭᱮᱫᱟᱭ, ᱮᱱᱠᱷᱟᱱ ᱫᱤᱥᱚᱢ ᱨᱮᱱᱟᱜ ᱡᱚᱠᱷᱚᱱᱮ ᱫᱟᱹᱵᱤᱭᱮᱫᱟᱭ, ᱛᱟᱦᱚᱞᱮ ᱱᱚᱣᱟ ᱠᱚ ᱪᱮᱫᱟᱜ ᱵᱟᱭ ᱩᱭᱦᱟᱹᱨ ᱮᱫᱟ? ᱟᱪᱪᱷᱟ, ᱫᱟᱹᱵᱤ ᱟᱨ ᱠᱟᱹᱢᱤ, ᱱᱚᱣᱟ ᱵᱟᱨᱭᱟ ᱡᱤᱱᱤᱥ ᱵᱷᱤᱛᱤᱨ ᱨᱮᱫᱚ ᱵᱷᱮᱜᱟᱨ ᱢᱮᱱᱟᱜᱼᱟ, ᱴᱷᱤᱠ ᱟᱪᱷᱮ? ᱤᱧ ᱫᱩᱧ ᱫᱟᱹᱵᱤ ᱫᱟᱲᱮᱭᱟᱜᱼᱟ, ᱠᱟᱨᱚᱱ ᱤᱧᱤᱧ ᱧᱮᱞ ᱮᱫᱟ ᱡᱮ ᱤᱧᱟᱹᱜ ᱢᱤᱫᱴᱟᱝ ᱦᱟᱥᱟ ᱡᱩᱫᱤ ᱛᱟᱦᱮᱱᱟ, ᱤᱧ ᱛᱤᱧ ᱥᱤ ᱠᱤᱭᱟᱹᱧ, ᱞᱟᱹᱦᱩᱫ ᱠᱤᱭᱟᱹᱧ, ᱤᱧ ᱛᱤᱧ ᱪᱟᱥ ᱠᱮᱭᱟ, ᱤᱧ ᱞᱮᱠᱟ ᱠᱟᱛᱮᱧ ᱡᱚᱢ ᱠᱮᱭᱟ, ᱤᱧ ᱞᱮᱠᱟ ᱠᱟᱛᱮᱧ ᱟᱨᱡᱟᱣ ᱠᱮᱭᱟ᱾ ᱢᱮᱱᱠᱷᱟᱱ ᱚᱱᱟ ᱤᱧ ᱵᱟᱹᱧ ᱧᱟᱢ ᱮᱫᱟ᱾ ᱤᱧ ᱫᱚ ᱱᱤᱛᱚᱜ ᱫᱚ ᱦᱚᱭ ᱵᱚᱨᱜᱟ ᱪᱟᱹᱥᱤ ᱠᱟᱹᱱᱟᱹᱧ, ᱦᱮᱸ, ᱟᱨ ᱵᱟᱝᱠᱷᱟᱱ ᱫᱚ ᱤᱧ ᱫᱚ ᱦᱚᱲᱟᱜ ᱠᱷᱮᱛ ᱨᱤᱧ ᱪᱟᱥ ᱮᱫᱟ, ᱵᱟᱝᱠᱷᱟᱱ ᱫᱚ ᱜᱩᱛᱤ ᱢᱩᱱᱤᱥ ᱞᱮᱠᱟᱧ ᱠᱷᱟᱴᱟᱜ ᱠᱟᱱᱟ, ᱩᱱᱤ ᱛᱤᱨᱮ ᱢᱚᱱᱮᱭᱟᱭ ᱩᱱ ᱤᱧ ᱫᱚᱠᱚ ᱤᱢᱟᱹᱧᱟ, ᱛᱚᱵᱮ ᱜᱮ ᱤᱧ ᱫᱩᱧ ᱫᱟᱲᱮᱭᱟᱜᱼᱟ᱾ ᱡᱟᱦᱟᱸ ᱠᱷᱟᱹᱛᱤᱨ ᱛᱮ ᱤᱧ ᱞᱮᱠᱟ ᱠᱟᱛᱮ ᱵᱟᱧᱪᱟᱜ ᱨᱮᱱᱟᱜ ᱚᱫᱷᱤᱠᱟᱨ ᱤᱧ ᱫᱩᱧ ᱫᱟᱹᱵᱤ ᱜᱤᱧ ᱫᱟᱲᱮᱭᱟᱜᱼᱟ᱾ ᱢᱮᱱᱠᱷᱟᱱ ᱠᱟᱹᱢᱤ ᱫᱚ ᱟᱢ ᱚᱱᱟ ᱫᱟᱹᱵᱤ ᱡᱚᱠᱷᱚᱱ ᱯᱩᱨᱚᱱᱚᱜ ᱛᱟᱢᱟ, ᱛᱚᱵᱮ ᱜᱮ ᱟᱢ ᱫᱚᱢ ᱠᱟᱹᱢᱤ ᱫᱟᱲᱮᱭᱟᱜᱼᱟ, ᱚᱱᱟ ᱢᱟᱲᱟᱝ ᱨᱮᱫᱚ ᱵᱟᱢ ᱠᱟᱹᱢᱤ ᱫᱟᱲᱮᱭᱟᱜᱼᱟ᱾ ᱦᱮᱸ, ᱢᱤᱫᱴᱟᱝ ᱠᱟᱛᱷᱟ ᱦᱩᱭ ᱫᱟᱲᱮᱭᱟᱜᱼᱟ, ᱱᱚᱣᱟ ᱫᱟᱹᱵᱤ ᱠᱤ ᱡᱚᱛᱷᱟᱛᱟ? ᱱᱚᱜᱼᱚ ᱱᱚᱣᱟ ᱢᱤᱫᱴᱟᱝ ᱠᱩᱠᱞᱤ ᱠᱟᱱᱟ᱾ ᱵᱚᱠᱛᱚᱵᱵᱚ ᱫᱚ ᱦᱩᱭᱩᱜ ᱠᱟᱱᱟ, ᱱᱚᱣᱟ ᱵᱷᱟᱨᱚᱛ ᱫᱤᱥᱚᱢ ᱨᱮᱱ ᱟᱹᱫ ᱵᱩᱱᱤᱭᱟᱹᱫ ᱢᱟᱱᱣᱟ ᱡᱩᱫᱤ ᱟᱵᱚ ᱵᱚᱱ ᱦᱩᱭᱩᱜᱼᱟ, ᱵᱷᱟᱨᱚᱛ ᱫᱤᱥᱚᱢ ᱨᱮᱱ ᱵᱩᱱᱤᱭᱟᱹᱫᱤ ᱦᱚᱲ ᱡᱩᱫᱤ ᱤᱧ ᱠᱟᱹᱱᱟᱹᱧ, ᱢᱟᱱᱮ ᱚᱨᱛᱷᱟᱛ ᱥᱟᱱᱛᱟᱲ ᱠᱟᱱᱟ ᱠᱚ, ᱟᱹᱫᱤᱵᱟᱹᱥᱤ ᱦᱚᱲ ᱠᱟᱱᱟ ᱠᱚ, ᱛᱟᱦᱞᱮ ᱱᱚᱜᱼᱚ ᱱᱚᱣᱟ ᱫᱟᱹᱵᱤ ᱠᱤ ᱠᱷᱩᱵ ᱚᱱᱱᱟᱭ ᱠᱟᱱᱟ? ᱱᱚᱣᱟ ᱦᱩᱭᱩᱜ ᱠᱟᱱᱟ ᱠᱩᱠᱞᱤ᱾ ᱛᱟᱦᱚᱞᱮ ᱪᱮᱫ ᱱᱚᱣᱟ ᱵᱷᱟᱨᱚᱛ ᱫᱤᱥᱚᱢ ᱫᱚ ᱥᱟᱱᱛᱟᱲ ᱠᱚ ᱢᱟᱹᱞᱤᱠ ᱠᱟᱱᱟ ᱠᱚ ᱱᱚᱣᱟ ᱵᱷᱟᱨᱚᱛ ᱫᱤᱥᱚᱢ ᱨᱮ? ᱯᱟᱹᱴᱷᱩᱣᱟᱹ ᱜᱟᱶᱛᱟ ᱪᱮᱫ ᱮ ᱞᱟᱹᱭ? ᱮᱠᱫᱚᱢ᱾ ᱵᱷᱟᱨᱚᱛ ᱫᱤᱥᱚᱢ ᱨᱮᱱ ᱵᱩᱱᱤᱭᱟᱹᱫᱤ ᱦᱚᱲ ᱫᱚ ᱥᱟᱱᱛᱟᱲ ᱢᱚᱛᱚ ᱫᱚ ᱵᱟᱝ, ᱟᱹᱫᱤᱵᱟᱹᱥᱤ ᱠᱟᱱᱟ ᱠᱚ᱾ ᱮᱵᱚᱝ ᱪᱮᱫᱟᱜ ᱟᱹᱫᱤᱵᱟᱹᱥᱤ ᱠᱟᱱᱟ ᱠᱚ? ᱱᱚᱣᱟ ᱦᱚᱸᱛᱚ ᱢᱤᱫᱴᱟᱝ ᱠᱩᱠᱞᱤ ᱠᱟᱱᱟ ᱥᱮ᱾ ᱵᱮᱯᱟᱨ ᱫᱚ ᱦᱩᱭᱩᱜ ᱠᱟᱱᱟ, ᱞᱟᱹᱭ ᱫᱟᱠᱚ ᱡᱷᱚᱛᱚ ᱠᱷᱚᱱ ᱵᱷᱟᱨᱚᱛ ᱫᱤᱥᱚᱢ ᱨᱮ ᱛᱮᱦᱮᱧ ᱠᱷᱚᱱ 70-80 ᱦᱟᱡᱟᱨ ᱵᱚᱪᱷᱚᱨ ᱞᱟᱦᱟ ᱡᱟᱦᱟᱸᱭ ᱡᱟᱹᱛ ᱠᱚ ᱦᱮᱡ ᱞᱮᱱᱟ, ᱩᱱᱠᱩ ᱦᱩᱭᱩᱜ ᱠᱟᱱᱟ ᱠᱚ ᱱᱤᱜᱽᱨᱤ ᱵᱩᱴᱟᱹ ᱢᱮᱱᱛᱮ ᱢᱤᱫᱴᱟᱝ ᱡᱟᱹᱛ᱾ ᱱᱩᱠᱩ ᱫᱚ ᱵᱟᱹᱭ ᱵᱟᱹᱭ ᱛᱮ, ᱵᱟᱹᱭ ᱵᱟᱹᱭ ᱛᱮᱠᱚ ᱪᱟᱵᱟᱭᱮᱱᱟ᱾ ᱚᱠᱟ ᱥᱮᱫ ᱪᱚᱠᱚ ᱟᱫ ᱮᱱᱟ᱾ ᱵᱟᱝᱞᱟ ᱨᱮᱱᱟᱜ ᱯᱟᱹᱨᱥᱤ ᱥᱟᱬᱮᱥᱮ ᱢᱮᱱᱟ, ᱢᱟᱛᱨᱚ ᱢᱤᱫᱴᱟᱝ ᱟᱹᱲᱟᱹ ᱧᱟᱢ ᱟᱠᱟᱱᱟ, ᱚᱱᱟ ᱦᱩᱭᱩᱜ ᱠᱟᱱᱟ ᱵᱟᱫᱩᱲ᱾ ᱵᱟᱫᱩᱲ ᱥᱚᱵᱫᱚ, ᱵᱟᱫᱩᱲ ᱣᱟᱨᱰ᱾ ᱱᱚᱜᱼᱚ ᱱᱚᱣᱟ ᱢᱟᱛᱨᱚ ᱢᱤᱫᱴᱟᱝ ᱣᱟᱨᱰ ᱧᱟᱢ ᱟᱠᱟᱱᱟ᱾ ᱤᱱᱟᱹ ᱛᱟᱭᱚᱢ ᱫᱚ ᱟᱫ ᱱᱟᱠᱚ᱾ ᱤᱱᱟᱹ ᱛᱟᱭᱚᱢ ᱯᱨᱟᱭ 60,000 ᱵᱚᱪᱷᱚᱨ ᱜᱟᱱ ᱢᱟᱲᱟᱝ ᱡᱟᱦᱟᱸᱭ ᱡᱟᱹᱛ ᱱᱚᱰᱮ ᱠᱚ ᱦᱮᱡ ᱮᱱᱟ, ᱩᱱᱠᱩ ᱫᱚᱠᱚ ᱢᱮᱛᱟ ᱠᱚ ᱠᱟᱱᱟ ᱯᱨᱳᱴᱳ ᱚᱥᱴᱨᱟᱞᱚᱭᱮᱰ, ᱟᱫᱤ ᱚᱥᱴᱨᱟᱞ᱾ ᱱᱩᱠᱩᱣᱟᱜ DNA test ᱠᱟᱛᱮ ᱯᱚᱨᱚᱵᱚᱨᱛᱤ ᱠᱟᱞ ᱨᱮ ᱮᱱᱛᱷᱨᱳᱯᱳᱞᱚᱡᱤᱠᱟᱞᱤ ᱡᱚᱠᱷᱚᱱ ᱠᱚ ᱧᱮᱞ ᱠᱟᱛᱮ ᱠᱚ ᱞᱟᱹᱭᱫᱟ, ᱥᱟᱬᱮᱥᱮ ᱢᱮᱱᱫᱟ ᱡᱮ ᱱᱩᱠᱩ ᱟᱹᱫᱤᱵᱟᱹᱥᱤ ᱦᱚᱲ ᱢᱮᱱᱛᱮ ᱡᱟᱦᱟᱸᱭ ᱵᱚᱱ ᱴᱷᱤᱠᱟᱹ ᱠᱚᱣᱟ, ᱥᱟᱱᱛᱟᱲ, ᱦᱳ, ᱢᱟᱦᱞᱮ, ᱢᱩᱸᱰᱟᱹ, ᱱᱩᱜᱼᱩ ᱱᱩᱠᱩᱣᱟᱜ DNA ᱥᱟᱞᱟᱜ ᱯᱨᱳᱴᱳ ᱚᱥᱴᱨᱟᱞᱚᱭᱮᱰ ᱜᱨᱩᱯ ᱨᱮᱱ ᱡᱟᱦᱟᱸᱭ ᱦᱮᱡ ᱪᱟᱞ ᱦᱚᱲ ᱠᱟᱱᱟ ᱠᱚ, ᱩᱱᱠᱩᱣᱟᱜ DNA match ᱠᱟᱱᱟ᱾ ᱮᱵᱚᱝ ᱚᱱᱟ ᱠᱷᱟᱹᱛᱤᱨ ᱛᱮᱜᱮ ᱠᱚ ᱢᱮᱱᱫᱟ ᱡᱮ ᱱᱩᱠᱩ ᱜᱮ ᱦᱩᱭᱩᱜ ᱠᱟᱱᱟ ᱠᱚ ᱵᱷᱟᱨᱚᱛ ᱫᱤᱥᱚᱢ ᱨᱮᱱ ᱯᱟᱹᱭᱞᱟᱹ ᱦᱚᱲ ᱫᱚ᱾ ᱮᱵᱚᱝ ᱡᱟᱦᱟᱸᱭ ᱟᱣᱛᱟ ᱨᱮ ᱱᱤᱛᱚᱜ ᱢᱮᱱᱟᱜ ᱵᱚᱱᱟ, ᱫᱩᱠ ᱨᱮᱱᱟᱜ ᱠᱟᱛᱷᱟ ᱫᱚ ᱦᱚᱸᱜᱼᱚ ᱱᱚᱰᱮ ᱠᱟᱱᱟ, ᱡᱟᱦᱟᱸᱭ ᱥᱟᱞᱟᱜ ᱢᱮᱱᱟᱜ ᱵᱚᱱᱟ, ᱡᱟᱦᱟᱸᱭᱟᱜ ᱟᱣᱛᱟ ᱨᱮ ᱢᱮᱱᱟᱜ ᱵᱚᱱᱟ, ᱡᱟᱦᱟᱸᱭᱟᱜ ᱚᱫᱷᱤᱱ ᱨᱮ ᱢᱮᱱᱟᱜ ᱵᱚᱱᱟ, ᱡᱟᱦᱟᱸᱭᱟᱜ ᱥᱟᱥᱚᱱ ᱨᱮ ᱢᱮᱱᱟᱜ ᱵᱚᱱᱟ, ᱱᱩᱠᱩᱣᱟᱜ ᱱᱟᱜᱟᱢ ᱫᱚ ᱦᱩᱭᱩᱜ ᱠᱟᱱᱟ ᱢᱚᱴᱮ 3500 ᱵᱚᱪᱷᱚᱨ ᱨᱮᱱᱟᱜ᱾ ᱮᱨᱤᱭᱟᱱ ᱠᱚ ᱡᱚᱠᱷᱚᱱ ᱠᱷᱨᱤᱥᱴᱚ ᱯᱩᱨᱵᱚ 1500 ᱥᱚᱛᱟᱵᱫᱤ ᱢᱟᱲᱟᱝ ᱵᱷᱟᱨᱚᱛ ᱫᱤᱥᱚᱢ ᱨᱮᱠᱚ ᱦᱮᱡ ᱵᱚᱞᱚᱭᱮᱱᱟ, ᱟᱨᱡᱚ ᱡᱟᱦᱟᱸᱭ, ᱩᱱᱠᱩ ᱜᱮ ᱛᱮᱦᱮᱧ ᱵᱷᱟᱨᱚᱛ ᱫᱤᱥᱚᱢ ᱠᱚ ᱥᱟᱥᱚᱱ ᱮᱫᱟ᱾ ᱢᱮᱱᱠᱷᱟᱱ ᱱᱚᱜᱼᱚᱭ ᱡᱮ ᱢᱤᱫᱴᱟᱝ ᱥᱟᱥᱚᱱ ᱵᱮᱵᱚᱥᱛᱷᱟ, ᱱᱚᱜᱼᱚ ᱱᱚᱣᱟ ᱴᱷᱟᱶ ᱠᱷᱚᱱ ᱟᱵᱚ ᱵᱟᱵᱚᱱ ᱳᱵᱷᱟᱨᱠᱟᱢ ᱫᱟᱲᱮ ᱠᱟᱣᱫᱟ, ᱡᱟᱦᱟᱸ ᱠᱷᱟᱹᱛᱤᱨ ᱟᱵᱚᱣᱟᱜ ᱤᱪᱪᱷᱟᱹ ᱞᱮᱠᱟ ᱠᱟᱛᱮ ᱜᱮ ᱡᱟᱦᱟᱱᱟᱜ ᱤᱧ ᱩᱭᱦᱟᱹᱨᱟ ᱚᱱᱠᱟ ᱜᱤᱧ ᱠᱟᱹᱢᱤᱭᱟ, ᱱᱚᱣᱟ ᱡᱟᱭᱜᱟ ᱨᱮ ᱵᱟᱵᱚᱱ ᱠᱟᱨᱵᱟᱨ ᱫᱟᱲᱮᱭᱟᱜ ᱠᱟᱱᱟ᱾